ᱡᱩᱢᱤᱫᱚᱜ ᱞᱟᱹᱜᱤᱫ ᱛᱮ ᱟᱵᱚ ᱢᱟᱨᱮ ᱩᱭᱦᱟᱹᱨ ᱟᱨ ᱢᱟᱨᱮ ᱰᱟᱦᱟᱨ ᱵᱟᱹᱜᱤᱛᱮ ᱦᱩᱭ ᱟᱵᱚ ᱟᱨ ᱱᱟᱣᱟ ᱩᱭᱦᱟᱹᱨ ᱟᱨ ᱱᱟᱣᱟ ᱰᱟᱦᱟᱨ ᱟᱯᱱᱟᱨ ᱛᱮ ᱦᱩᱭ ᱟᱵᱚᱣᱟ᱾ ᱛᱚ ᱢᱟᱨᱮ ᱩᱭᱦᱟᱹᱨ ᱫᱚ ᱪᱮᱫ ᱠᱟᱱᱟ? ᱠᱟᱹᱡ ᱫᱷᱟᱨᱟ ᱵᱩᱡᱷᱟᱹᱣ ᱯᱮ᱾ ᱢᱟᱨᱮ ᱩᱭᱦᱟᱹᱨ ᱫᱚ ᱠᱟᱱᱟ ᱪᱮ ᱟᱹᱰᱤᱜᱟᱱ ᱦᱚᱲ ᱠᱚ ᱜᱟᱞᱢᱟᱨᱟᱣᱟ, ᱚᱞ ᱯᱟᱲᱦᱟᱣ ᱦᱚᱲ, ᱪᱟᱹᱠᱨᱤ ᱡᱤᱣᱤ, ᱵᱩᱫᱽᱫᱷᱤᱡᱤᱵᱤ ᱦᱚᱲ, ᱠᱷᱟᱥ ᱠᱟᱨ ᱡᱟᱦᱟᱸᱭ ᱠᱚᱴᱚᱠ ᱵᱷᱩᱵᱽᱱᱮᱥᱚᱨ ᱨᱮ ᱱᱚᱠᱨᱤ ᱨᱮ ᱢᱮᱱᱟᱜ ᱠᱚᱣᱟ, ᱟᱵᱚᱨᱮᱱ ᱰᱟᱠᱛᱟᱨ, ᱤᱧᱡᱤᱱᱤᱭᱟᱨ, ᱚᱯᱷᱤᱥᱟᱨ ᱠᱚᱦᱚᱸ ᱠᱚ ᱜᱟᱞᱢᱟᱨᱟᱣᱟ, ᱜᱚᱢᱠᱮ, ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ, ᱦᱟᱯᱲᱟᱢ ᱠᱚ ᱡᱟᱦᱟᱸ ᱞᱮᱠᱟ ᱠᱚ ᱪᱮᱫ ᱞᱮᱫ ᱵᱚᱣᱟ ᱚᱱᱠᱟ ᱜᱮᱵᱚ ᱛᱟᱦᱮᱱᱟ᱾ ᱟᱨᱦᱚᱸ ᱠᱚ ᱜᱟᱞᱢᱟᱨᱟᱣᱟ, ᱟᱵᱚ ᱫᱚ ᱵᱟᱵᱚ ᱨᱟᱡᱽᱱᱤᱛᱤᱭᱟ, ᱥᱚᱢᱟᱡᱽ ᱨᱮ ᱨᱟᱡᱽᱱᱤᱛᱤ ᱨᱮᱭᱟᱜ ᱵᱟᱵᱚ ᱜᱟᱞᱢᱟᱨᱟᱣᱟ᱾ ᱱᱚᱣᱟ ᱵᱟᱨᱭᱟ ᱠᱟᱛᱷᱟ ᱟᱯᱮ ᱵᱩᱡᱷᱟᱹᱣ ᱯᱮ᱾ ᱥᱮᱫᱟᱭ ᱞᱮᱠᱟ ᱜᱮᱵᱚ ᱛᱟᱦᱮᱱᱟ, ᱵᱟᱵᱚ ᱨᱟᱡᱽᱱᱤᱛᱤ᱾ ᱡᱩᱫᱤ ᱱᱚᱣᱟ ᱠᱟᱛᱷᱟ ᱜᱮᱵᱚ ᱯᱟᱸᱡᱟ ᱠᱟᱜᱼᱟ, ᱤᱱᱟᱹᱠᱷᱟᱱ ᱛᱤᱥ ᱦᱚᱸ ᱵᱟᱵᱚ ᱡᱩᱢᱤᱫᱚᱜᱼᱟ ᱟᱨ ᱛᱤᱥ ᱦᱚᱸ ᱵᱟᱵᱚ ᱡᱤᱛᱠᱟᱹᱨᱚᱜᱼᱟ᱾ ᱪᱮᱫᱟᱜ? ᱚᱱᱟᱧ ᱵᱩᱡᱷᱟᱹᱣ ᱧᱚᱜ ᱯᱮ ᱠᱟᱱᱟ᱾ ᱟᱯᱮ ᱚᱞᱚᱜ ᱯᱟᱲᱦᱟᱜ ᱦᱚᱲ ᱠᱚ ᱛᱷᱚᱲᱟ ᱠᱷᱟᱥ ᱠᱟᱨ ᱱᱚᱣᱟ ᱠᱟᱛᱷᱟ ᱵᱩᱡᱷᱟᱹᱣ ᱯᱮ᱾ ᱵᱷᱟᱨᱚᱛ ᱫᱤᱥᱚᱢ ᱨᱮ ᱟᱹᱰᱤᱜᱟᱱ ᱨᱟᱡᱽ ᱵᱮᱱᱟᱣ ᱟᱠᱟᱱᱟ᱾ ᱩᱰᱤᱭᱟᱹ ᱠᱚᱣᱟᱜ ᱫᱤᱥᱚᱢ ᱫᱚ ᱩᱰᱤᱥᱟ, ᱵᱟᱝᱜᱟᱞᱤ ᱠᱚᱣᱟᱜ ᱫᱤᱥᱚᱢ ᱵᱟᱝᱜᱟᱞ, ᱵᱤᱦᱟᱨᱤ ᱠᱚᱣᱟᱜ ᱫᱤᱥᱚᱢ ᱵᱤᱦᱟᱨ᱾ ᱛᱚ ᱟᱵᱚ ᱟᱹᱫᱤᱵᱟᱹᱥᱤ ᱠᱚ ᱞᱟᱹᱜᱤᱫ ᱫᱤᱥᱚᱢ ᱠᱚ ᱵᱮᱱᱟᱣᱟᱫ ᱠᱚᱣᱟ ᱡᱷᱟᱲᱠᱷᱚᱸᱰ᱾ ᱵᱤᱨᱥᱟ ᱢᱩᱱᱰᱟᱹ ᱡᱚᱱᱚᱢ ᱫᱤᱱ ᱨᱮ 15 ᱱᱚᱵᱷᱮᱢᱵᱚᱨ 2000 ᱥᱟᱞ ᱨᱮ ᱡᱷᱟᱲᱠᱷᱚᱸᱰ ᱨᱟᱡᱽ ᱵᱮᱱᱟᱣ ᱮᱱᱟ᱾ ᱤᱧ ᱫᱚ ᱩᱱ ᱡᱚᱦᱚᱜ ᱯᱟᱨᱞᱤᱭᱟᱢᱮᱱᱴ ᱨᱮ ᱮᱢᱯᱤᱧ ᱛᱟᱦᱮᱸ ᱠᱟᱱᱟ᱾ ᱟᱫᱚ ᱩᱱ ᱡᱚᱦᱚᱜ ᱚᱴᱚᱞ ᱵᱤᱦᱟᱨᱤ ᱵᱟᱡᱽᱯᱮᱭᱤ, ᱮᱞ ᱠᱮ ᱟᱫᱣᱟᱱᱤ ᱯᱨᱚᱫᱷᱟᱱ ᱢᱚᱱᱛᱨᱤ ᱟᱨ ᱩᱯ ᱯᱨᱚᱫᱷᱟᱱ ᱢᱚᱱᱛᱨᱤ ᱠᱤᱱ ᱨᱚᱲ ᱠᱮᱜᱼᱟ कि आदिवासी लोग बहुत साल से झारखंड का मांग करता है, इसको झारखंड राज्य दे देना है, आदिवासी भी आगे बढ़ेगा, विकास करेगा। नहीं तो सब नक्सलाइट बन जाएगा, ᱚᱱᱠᱟ ᱠᱤᱱ ᱨᱚᱲ ᱠᱮᱫ᱾ ᱟᱫᱚ ᱡᱷᱟᱲᱠᱷᱚᱸᱰ ᱵᱮᱱᱟᱣ ᱮᱱᱟ, ᱱᱤᱛ ᱢᱤᱫ ᱤᱥᱤ ᱥᱮᱨᱢᱟ ᱠᱷᱚᱱ ᱰᱷᱮᱨ ᱦᱩᱭᱩᱜ ᱠᱟᱱᱟ, ᱞᱮᱠᱤᱱ ᱡᱷᱟᱲᱠᱷᱚᱸᱰ ᱨᱤᱱ ᱦᱚᱲ ᱫᱚ ᱢᱟᱹᱞᱤᱠ ᱵᱮᱱᱟᱜ ᱡᱟᱭᱜᱟ ᱨᱮ ᱠᱚᱠᱚᱭ ᱠᱚ ᱞᱮᱠᱟ ᱢᱮᱱᱟᱜ ᱠᱚᱣᱟ᱾ ᱩᱰᱤᱥᱟ ᱦᱚᱸ ᱵᱤᱦᱟᱨ ᱠᱷᱚᱱ ᱜᱮ ᱟᱞᱟᱜᱽ ᱞᱮᱱᱟ, ᱡᱷᱟᱲᱠᱷᱚᱸᱰ ᱦᱚᱸ ᱵᱤᱦᱟᱨ ᱠᱷᱚᱱ ᱜᱮ ᱟᱞᱟᱜᱽ ᱟᱠᱟᱱᱟ᱾ ᱞᱮᱠᱤᱱ ᱩᱰᱤᱥᱟ ᱨᱮᱫᱚ ᱩᱰᱤᱭᱟᱹ ᱠᱚ ᱪᱮᱫ ᱠᱚ ᱪᱮᱠᱟ ᱠᱮᱜᱼᱟ? ᱟᱠᱚᱣᱟᱜ ᱱᱚᱣᱟ ᱨᱟᱡᱽ ᱧᱟᱢ ᱥᱟᱞᱟᱜ ᱛᱮ ᱩᱰᱤᱭᱟᱹ ᱵᱷᱟᱥᱟ ᱠᱚ ᱨᱟᱡᱽ ᱵᱷᱟᱥᱟ ᱠᱮᱜᱼᱟ, ᱡᱮ ᱩᱰᱤᱥᱟ ᱨᱮ ᱩᱰᱤᱭᱟ ᱵᱷᱟᱥᱟ ᱨᱮ ᱞᱮᱠᱷᱟ ᱯᱚᱲᱦᱟ ହେବ, ସରକାରୀ କାମ ହେବ, ସବ୍ କିଛି ᱩᱰᱤᱭᱟ ᱵᱷᱟᱥᱟ ᱨᱮ ᱩᱰᱤᱥᱟ ᱨᱮ କାମ ଚାଲିବ᱾ ᱡᱷᱟᱲᱠᱷᱚᱸᱰ ᱨᱮᱫᱚ ᱥᱟᱱᱛᱟᱞᱤ ᱵᱷᱟᱥᱟ ᱫᱚ ᱨᱟᱡᱽ ᱵᱷᱟᱥᱟ ᱵᱟᱭ ᱵᱮᱱᱟᱣ ᱟᱠᱟᱱᱟ, ᱥᱟᱨᱱᱟ ᱫᱷᱚᱨᱚᱢ ᱦᱚᱸ ᱵᱟᱭ ᱵᱟᱧᱪᱟᱜ ᱠᱟᱱᱟ, ᱟᱹᱫᱤᱵᱟᱹᱥᱤ ᱠᱚᱣᱟᱜ ᱦᱟᱥᱟ ᱦᱚᱸ ᱵᱟᱭ ᱵᱟᱧᱪᱟᱜ ᱠᱟᱱᱟ, ᱱᱚᱠᱨᱤ ᱦᱚᱸ ᱵᱟᱠᱚ ᱧᱟᱢᱮᱜᱼᱟ ᱦᱚᱲ᱾ ᱪᱮᱫᱟᱜ? ᱱᱚᱜᱼᱚ ᱱᱚᱣᱟ ᱠᱟᱛᱷᱟᱧ ᱵᱩᱡᱷᱟᱹᱣ ᱧᱚᱜ ᱯᱮ ᱠᱟᱱᱟ᱾ ᱠᱟᱨᱚᱱ ᱫᱚ ᱚᱸᱰᱮ ᱟᱵᱚᱨᱤᱱ ᱥᱟᱸᱜᱮ ᱟᱹᱫᱤᱵᱟᱹᱥᱤ ᱢᱟᱠᱚ ᱜᱟᱞᱢᱟᱨᱟᱣ ᱠᱟᱱᱟ, ᱜᱚᱢᱠᱮ, ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ᱾ ᱟᱫᱚ ᱥᱮᱫᱟᱭ ᱞᱮᱠᱟ ᱢᱟᱱᱮ ᱫᱚ ᱪᱮᱫ? ᱟᱵᱚ ᱫᱚ ᱥᱟᱦᱟᱱ ᱥᱟᱠᱟᱢ ᱫᱟᱹᱛᱟᱹᱣᱱᱤ ᱜᱮᱵᱚ ᱟᱹᱠᱷᱨᱤᱧᱟ, ᱦᱟᱺᱰᱤ ᱵᱚ ᱟᱹᱠᱷᱨᱤᱧᱟ, ᱦᱟᱥᱟᱞᱟ ᱫᱷᱤᱨᱤ ᱯᱚᱥᱟᱜ ᱨᱮᱵᱚ ᱛᱟᱦᱮᱱᱟ, ᱨᱮᱡᱟ ᱠᱩᱞᱤ ᱠᱟᱹᱢᱤ ᱨᱮᱵᱚ ᱛᱟᱦᱮᱱᱟ, ᱟᱨ ᱞᱟᱡ ᱡᱟᱞᱟᱛᱮ ᱚᱠᱚᱭ ᱟᱱᱫᱷᱨᱟ ᱯᱨᱚᱫᱮᱥ, ᱚᱠᱚᱭ ᱯᱟᱧᱡᱟᱵᱽ, ᱦᱟᱨᱤᱭᱟᱱᱟ, ᱫᱤᱞᱞᱤ, ᱟᱥᱟᱢ ᱵᱚ ᱥᱮᱱᱚᱜᱼᱟ᱾ ᱥᱮᱫᱟᱭ ᱞᱮᱠᱟ ᱛᱚ᱾ ᱟᱨ ᱥᱮᱫᱟᱭ ᱞᱮᱠᱟ ᱥᱚᱠᱛᱚ ᱵᱚ ᱵᱩᱞᱩᱜᱼᱟ, ᱥᱚᱠᱛᱚ ᱵᱚ ᱨᱩᱢᱩᱜᱼᱟ, ᱟᱨ ᱵᱩᱞ ᱵᱷᱩᱛᱟᱹᱲ ᱠᱟᱛᱮ ᱵᱚ ᱜᱷᱟᱸᱡᱽᱲᱮᱜᱼᱟ᱾ ᱥᱮᱫᱟᱭ ᱢᱟᱱᱮ ᱢᱟ ᱚᱱᱟ ᱜᱮᱛᱚ, ᱴᱷᱤᱠ ᱜᱤᱧ ᱢᱮᱱᱮᱫᱼᱟ ᱪᱮ ᱵᱟᱝ? ᱡᱩᱫᱤ ᱦᱚᱲᱟᱜ ᱵᱚᱦᱚᱜ ᱨᱮᱜᱮ ᱯᱚᱨᱤᱵᱚᱨᱛᱚᱱ ᱵᱟᱭ ᱦᱤᱡᱩᱜᱼᱟ, ᱡᱮ ᱨᱟᱡᱽ ᱵᱚ ᱧᱟᱢ ᱠᱮᱜᱼᱟ ᱟᱵᱚᱣᱟᱜ, ᱱᱚᱰᱮ ᱫᱚ ᱢᱟᱹᱞᱤᱠ ᱵᱚ ᱵᱮᱱᱟᱜᱼᱟ, ᱟᱵᱚ ᱟᱹᱫᱤᱵᱟᱹᱥᱤ ᱜᱮ ᱛᱷᱟᱱᱟ, ᱯᱩᱞᱤᱥ ᱚᱯᱷᱤᱥ, ᱢᱟᱥᱴᱟᱨ, ᱫᱟᱨᱳᱜᱟ, ᱵᱤᱡᱽᱱᱮᱥ, ᱵᱮᱯᱟᱨ, ᱴᱷᱮᱠᱟᱫᱟᱨ ᱟᱵᱚ ᱵᱚ ᱥᱟᱵᱟ᱾ ᱟᱫᱚ ᱚᱱᱟ ᱢᱟ ᱵᱚᱦᱚᱜ ᱨᱮ ᱵᱟᱹᱱᱩᱜᱼᱟ᱾ ᱵᱚᱦᱚᱜ ᱨᱮᱫᱚ ᱪᱮᱫ? ᱥᱮᱫᱟᱭ ᱞᱮᱠᱟ ᱜᱮᱵᱚ ᱛᱟᱦᱮᱱᱟ᱾ ᱮᱱᱠᱷᱟᱱ ᱥᱮᱫᱟᱭ ᱞᱮᱠᱟ ᱫᱚ ᱪᱮᱫ? ᱥᱟᱦᱟᱱ ᱥᱟᱠᱟᱢ, ᱫᱟᱹᱛᱟᱹᱣᱱᱤ ᱟᱹᱠᱷᱨᱤᱧ, ᱦᱟᱺᱰᱤ ᱟᱹᱠᱷᱨᱤᱧ, ᱦᱟᱥᱟᱞᱟ ᱫᱷᱤᱨᱤ ᱯᱚᱥᱟᱜ, ᱨᱮᱡᱟ ᱠᱩᱞᱤ ᱞᱮᱠᱟ ᱜᱮᱵᱚ ᱛᱟᱦᱮᱱᱟ ᱟᱨ ᱥᱚᱠᱛᱚ ᱵᱚ ᱵᱩᱞ ᱵᱷᱩᱛᱟᱹᱲ ᱠᱚᱜᱼᱟ᱾ ᱟᱫᱚ ᱟᱹᱫᱤᱵᱟᱹᱥᱤ ᱫᱚ ᱡᱷᱟᱲᱠᱷᱚᱸᱰ ᱨᱮ ᱚᱱᱠᱟ ᱜᱮ ᱢᱮᱱᱟᱜ ᱠᱚᱣᱟ᱾ ᱱᱤᱛ ᱦᱚᱸ ᱵᱟᱠᱚ ᱵᱤᱪᱟᱹᱨ ᱞᱟᱜᱼᱟ, ᱟᱵᱚᱣᱟᱜ ᱨᱟᱡᱽ ᱠᱟᱱᱟ᱾ ᱟᱵᱚ ᱢᱤᱫ ᱫᱷᱟᱣ ᱛᱷᱟᱱᱟ, police office, master, forest guard, ᱡᱮᱛᱮ ᱱᱚᱠᱨᱤ ᱵᱚ ᱵᱚᱞᱚᱱᱟ᱾ ᱟᱵᱚ ᱢᱤᱫ ᱫᱷᱟᱣ ᱴᱷᱤᱠᱟᱹᱫᱟᱨ, ᱫᱚᱠᱟᱱᱫᱟᱨ, ᱜᱟᱹᱰᱤ ᱜᱷᱚᱲᱟ ᱡᱮᱛᱮᱭᱟᱜ ᱵᱚ ᱪᱟᱞᱟᱣᱟ, ᱴᱷᱤᱠᱟᱹᱫᱟᱨ᱾ ᱚᱱᱟ ᱫᱚ ᱵᱟᱝ, ᱵᱟᱝ ᱜᱮ, ᱟᱵᱚ ᱫᱚ ᱥᱮᱫᱟᱭ ᱞᱮᱠᱟ᱾ ᱟᱯᱮ ᱪᱮᱫ ᱯᱮ ᱢᱮᱱᱟ, ᱥᱮᱫᱟᱭ ᱞᱮᱠᱟ ᱜᱮ ᱛᱟᱦᱮᱱ ᱴᱷᱤᱠᱚᱜᱼᱟ ᱪᱮ ᱱᱤᱛ ᱞᱮᱠᱟ? ᱱᱤᱛ ᱞᱮᱠᱟ᱾ ᱱᱤᱛ ᱞᱮᱠᱟ ᱢᱟᱹᱞᱤᱠ ᱵᱮᱱᱟᱜ ᱫᱚᱨᱠᱟᱨ᱾ ᱵᱤᱦᱟᱨ ᱠᱷᱚᱱ ᱩᱰᱤᱥᱟ ᱟᱞᱟᱜᱽ ᱮᱱᱟ 1936 ᱢᱚᱥᱤᱦᱟ ᱨᱮ᱾ ᱩᱰᱤᱥᱟ ᱨᱮ ᱢᱟᱹᱞᱤᱠ ᱠᱚ ᱵᱮᱱᱟᱣ ᱮᱱᱟ ᱩᱰᱤᱭᱟ ᱠᱚᱬᱚ ᱢᱚᱬᱚ᱾ ᱫᱚ ᱡᱷᱟᱲᱠᱷᱚᱸᱰ ᱨᱮᱦᱚᱸ ᱛᱚ ᱟᱵᱚ ᱟᱹᱫᱤᱵᱟᱹᱥᱤ ᱥᱟᱱᱛᱟᱲ ᱢᱟᱹᱞᱤᱠ ᱵᱮᱱᱟᱜ ᱫᱚᱨᱠᱟᱨ᱾ ᱟᱫᱚ ᱪᱮᱫ ᱪᱮᱠᱟᱜ ᱠᱟᱱᱟ? ᱟᱵᱚᱨᱮᱱ ᱦᱚᱲ ᱠᱚ ᱞᱟᱹᱭ ᱟᱠᱚ ᱠᱟᱱᱟ, ᱵᱟᱝ ᱜᱮ, ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ, ᱦᱟᱯᱲᱟᱢ ᱠᱚ ᱢᱮᱱ ᱟᱠᱟᱫ ᱞᱮᱠᱟ᱾ ᱟᱫᱚ ᱤᱧ ᱛᱷᱚᱲᱟ ᱟᱯᱮᱧ ᱠᱩᱞᱤ ᱯᱮᱭᱟ, ᱟᱵᱚᱨᱮᱱ ᱦᱟᱯᱲᱟᱢ ᱢᱟ ᱰᱮᱸᱜᱟ ᱰᱚᱨᱟ ᱨᱮᱜᱮ ᱠᱚ ᱛᱟᱦᱮᱸ ᱠᱟᱱᱟ, ᱦᱮᱸ ᱪᱮ ᱵᱟᱝ? ᱱᱤᱛ ᱪᱮᱫᱟᱜ ᱵᱚ ᱫᱷᱩᱛᱤ ᱥᱟᱹᱲᱤ ᱟᱨ ᱯᱮᱱᱴ ᱯᱟᱛᱞᱩᱱᱚᱜ ᱠᱟᱱᱟ? ᱟᱵᱚᱨᱮᱱ ᱦᱟᱯᱲᱟᱢ ᱢᱟ ᱵᱟᱠᱚ ᱚᱞ ᱯᱟᱲᱦᱟᱣ ᱞᱮᱱ᱾ ᱱᱤᱛ ᱡᱮᱛᱮ ᱜᱤᱫᱽᱨᱟᱹ ᱵᱚ ᱢᱮᱛᱟ ᱠᱚ ᱠᱟᱱᱟ, ᱢᱟᱹᱭ ᱠᱚ ᱵᱟᱹᱵᱩ ᱠᱚᱫᱚ ᱥᱠᱩᱞ ᱥᱮᱱᱚᱜ ᱠᱚ᱾ ᱦᱟᱯᱲᱟᱢ ᱠᱚ ᱵᱟᱠᱚ ᱱᱚᱠᱨᱤ ᱛᱟᱦᱮᱸᱫ, ᱱᱮᱛᱟᱨ ᱵᱚ ᱱᱚᱠᱨᱤ ᱠᱟᱱᱟ᱾ ᱦᱟᱯᱲᱟᱢ ᱠᱚ ᱯᱟᱠᱟ ᱚᱲᱟᱜ ᱵᱟᱠᱚ ᱵᱮᱱᱟᱣ ᱞᱮᱫ, ᱱᱮᱛᱟᱨ ᱯᱟᱠᱟ ᱚᱲᱟᱜ ᱵᱚ ᱵᱮᱱᱟᱣᱮᱫ᱾ ᱦᱟᱯᱲᱟᱢ ᱠᱚᱫᱚ ᱚᱱᱟ ᱯᱷᱳᱱ ᱵᱟᱠᱚ ᱥᱟᱵ ᱞᱟᱜᱼᱟ, ᱱᱮᱛᱟᱨ ᱡᱮᱛᱮ ᱦᱚᱲ ᱯᱷᱳᱱ ᱵᱚ ᱥᱟᱵᱮᱫ᱾ ᱟᱫᱚ ᱦᱟᱯᱲᱟᱢ ᱠᱚ ᱞᱮᱠᱟ ᱛᱟᱦᱮᱱ ᱢᱮ, ᱛᱚᱵᱮ ᱞᱟᱢᱴᱟ ᱜᱮ ᱛᱟᱦᱮᱱ ᱢᱮ᱾ ᱦᱮᱸ ᱪᱮ ᱵᱟᱝ? ᱟᱨᱮ, ᱦᱟᱯᱲᱟᱢ ᱫᱚ ᱦᱟᱥᱯᱟᱛᱟᱞ ᱰᱟᱠᱛᱚᱨ ᱴᱷᱮᱱ ᱵᱟᱠᱚ ᱥᱮᱱᱚᱜ ᱛᱟᱦᱮᱸᱫ, ᱱᱮᱛᱟᱨ ᱵᱚ ᱥᱮᱱᱚᱜ ᱠᱟᱱᱟ᱾ ᱦᱟᱯᱲᱟᱢ ᱵᱷᱳᱴ ᱵᱟᱠᱚ ᱮᱢᱮᱫ ᱛᱟᱦᱮᱸᱫ, ᱱᱮᱛᱟᱨ ᱵᱚ ᱮᱢᱮᱫ᱾ ᱡᱮᱛᱮᱭᱟᱜ ᱵᱚᱫᱚᱞ ᱮᱱᱟ᱾ ᱦᱟᱯᱲᱟᱢ ᱫᱚ ᱨᱮᱞ ᱜᱟᱹᱰᱤ, ᱢᱚᱴᱚᱨ ᱜᱟᱹᱰᱤ ᱨᱮ ᱵᱟᱠᱚ ᱫᱮᱡᱚᱜ ᱛᱟᱦᱮᱸᱫ, ᱱᱮᱛᱟᱨ ᱯᱷᱚᱴᱯᱚᱴᱤ ᱠᱚ, ᱪᱟᱨ ᱪᱟᱠᱟ ᱠᱚ, ᱨᱮᱞ, ᱩᱰᱟᱹ ᱡᱟᱦᱟᱡᱽ ᱨᱮᱵᱚ ᱫᱮᱡᱚᱜ ᱠᱟᱱᱟ᱾ ᱟᱨ ᱦᱟᱯᱲᱟᱢ ᱫᱚ ᱰᱟᱠᱛᱚᱨ, ᱤᱧᱡᱤᱱᱤᱭᱟᱨ ᱵᱟᱠᱚ ᱵᱮᱱᱟᱣ ᱞᱮᱱᱟ, ᱵᱚ ᱵᱮᱱᱟᱜ ᱠᱟᱱᱟ᱾ ᱛᱚ ᱤᱧᱟᱹᱜ ᱢᱮᱱ ᱨᱮᱭᱟᱜ ᱱᱚᱣᱟ ᱢᱟᱨᱮ ᱩᱭᱦᱟᱹᱨ ᱪᱮ ᱥᱮᱫᱟᱭ ᱞᱮᱠᱟ ᱜᱮᱵᱚ ᱛᱟᱦᱮᱱᱟ, ᱤᱱᱟᱹᱠᱷᱟᱱ ᱵᱟᱵᱚ ᱩᱱᱱᱚᱛᱤᱭᱟ᱾ ᱥᱚᱢᱚᱭ ᱥᱟᱞᱟᱜ ᱛᱟᱲᱟᱢ ᱦᱩᱭᱩᱜᱼᱟ, ᱴᱷᱤᱠ ᱜᱮᱭᱟ? ᱴᱷᱤᱠ ᱪᱮ ᱵᱟᱝ ᱜᱮ? ᱴᱷᱤᱠ ᱜᱮᱭᱟ᱾ ᱫᱚᱥᱟᱨ ᱠᱟᱛᱷᱟ, ᱟᱵᱚᱨᱮᱱ ᱪᱮᱫ ᱠᱚ ᱜᱟᱞᱢᱟᱨᱟᱣᱟ, ᱚᱞ ᱯᱟᱲᱦᱟᱣ ᱦᱚᱲ, ᱵᱟᱵᱚ ᱨᱟᱡᱽᱱᱤᱛᱤᱭᱟ᱾ ᱥᱚᱢᱟᱡᱽ ᱨᱮ ᱨᱟᱡᱽᱱᱤᱛᱤ ᱵᱚ ᱜᱟᱞᱢᱟᱨᱟᱣ ᱞᱮᱠᱷᱟᱱ ᱵᱟᱭ ᱴᱷᱤᱠᱚᱜᱼᱟ, ᱱᱚᱝᱠᱟ ᱠᱚ ᱜᱟᱞᱢᱟᱨᱟᱣᱟ᱾ ᱢᱮᱱᱠᱷᱟᱱ ᱟᱵᱚ ᱡᱮᱛᱮ ᱦᱚᱲ ᱜᱮ ᱵᱷᱳᱴ ᱵᱚ ᱮᱢᱮᱜᱼᱟ᱾ ᱥᱟᱸᱜᱮ ᱦᱚᱲᱟᱜ ᱵᱷᱳᱴ ᱠᱟᱨᱰ ᱢᱮᱱᱟᱜᱼᱟ᱾ ᱥᱟᱸᱜᱮ ᱦᱚᱲᱟᱜ ᱚᱱᱟ ᱵᱷᱳᱴᱟᱨ ᱞᱤᱥᱴ ᱨᱮ ᱧᱩᱛᱩᱢ ᱢᱮᱱᱟᱜ, ᱵᱷᱳᱴ ᱵᱚ ᱮᱢᱮᱜᱼᱟ ᱪᱮ ᱵᱟᱝ? ᱮᱢᱮᱜᱼᱟ ᱵᱚ᱾ ᱟᱫᱚ ᱵᱷᱳᱴ ᱪᱮᱫᱟᱜ ᱮᱢ ᱮᱢᱟ, ᱚᱠᱚᱭᱮᱢ ᱮᱢᱟᱭᱟ, ᱵᱷᱳᱴ ᱵᱚᱫᱚᱞ ᱛᱮ ᱪᱮᱫ ᱮᱢ ᱠᱚᱭᱟ, ᱱᱚᱣᱟ ᱡᱩᱫᱤ ᱵᱟᱢ ᱵᱤᱪᱟᱹᱨᱟ, ᱤᱱᱟᱹᱠᱷᱟᱱ ᱢᱟ ᱵᱷᱳᱴ ᱢᱟ ᱦᱚᱲ ᱢᱟ ᱵᱟᱢ ᱮᱢᱟᱭᱟ, ᱦᱟᱺᱰᱤ ᱴᱩᱠᱩᱡ ᱜᱮᱢ ᱮᱢᱟᱭᱟ᱾ ᱟᱹᱛᱩ ᱟᱹᱛᱩ ᱨᱮ ᱚᱱᱟ ᱜᱮᱛᱚ ᱠᱚ ᱜᱟᱞᱢᱟᱨᱟᱣ ᱠᱟᱱᱟ ᱡᱮ ᱚᱠᱚᱭ ᱯᱟᱨᱴᱤ ᱛᱤᱱᱟᱹᱜ ᱴᱩᱠᱩᱡ ᱮ ᱮᱢᱟ ᱵᱚ ᱠᱟᱱᱟ, ᱰᱟᱝᱨᱟ ᱡᱤᱞ ᱪᱮ ᱥᱩᱠᱨᱤ ᱡᱤᱞ, ᱟᱨ ᱛᱤᱱᱟᱹᱜ ᱴᱟᱠᱟ᱾ ᱱᱚᱣᱟ ᱫᱚ ᱵᱟᱵᱚ ᱜᱟᱞᱢᱟᱨᱟᱣ ᱠᱟᱱᱟ ᱟᱹᱫᱤᱵᱟᱹᱥᱤ ᱫᱚ, ᱡᱮ ᱵᱷᱳᱴ ᱫᱚ ᱚᱠᱚᱭ ᱱᱮᱛᱟ, ᱚᱠᱚᱭ ᱯᱟᱨᱴᱤ, ᱚᱠᱚᱭ ᱥᱚᱨᱠᱟᱨ ᱵᱚ ᱮᱢᱟᱭᱟ, ᱡᱟᱦᱟᱸᱭ ᱟᱵᱚ ᱞᱟᱹᱜᱤᱫ᱾ ᱮᱭ ᱟᱢ ᱢᱤᱴᱤᱝ ᱮᱢ ᱟᱸᱡᱚᱢᱟ ᱪᱮ ᱟᱯᱮ ᱯᱮ ᱢᱤᱴᱤᱝ ᱟ? ᱮᱱᱟᱝ ᱠᱷᱚᱱ ᱧᱮᱞ ᱢᱮ ᱠᱟᱱᱟ, ᱵᱷᱚᱞᱚᱱᱴᱤᱭᱟᱨ ᱮᱢ ᱞᱟᱜᱟᱣ ᱟᱠᱟᱱᱟ ᱡᱟᱹᱨᱥᱤ ᱟᱨ ᱟᱠᱚ ᱛᱟᱞᱟ ᱨᱮᱜᱮ ᱠᱚ ᱢᱤᱴᱤᱝ ᱠᱟᱱᱟ᱾ ᱟᱫᱚ ᱱᱚᱣᱟ ᱠᱟᱛᱷᱟ ᱟᱯᱮ ᱵᱤᱪᱟᱹᱨ ᱯᱮ, ᱱᱚᱣᱟ ᱠᱚᱫᱚ ᱵᱟᱯᱮ ᱜᱟᱞᱢᱟᱨᱟᱣᱟ ᱛᱚ, ᱚᱱᱟᱛᱮ ᱵᱷᱳᱴ ᱢᱟᱱᱮ ᱦᱟᱺᱰᱤ ᱜᱮᱯᱮ ᱪᱮᱫ ᱟᱠᱚᱣᱟ᱾ ᱟᱨ ᱩᱰᱤᱭᱟᱹ ᱠᱚᱫᱚ ᱠᱚ ᱵᱟᱰᱟᱭᱟ ᱵᱷᱳᱴ ᱢᱟᱱᱮ ᱠᱚᱱ? ᱵᱷᱳᱴ ᱢᱟᱱᱮ ᱵᱤᱠᱟᱥ, ᱯᱟᱱᱤ, ᱵᱤᱡᱽᱞᱤ, ᱨᱳᱰ, ᱨᱟᱥᱛᱟ, ᱥᱠᱩᱞ, ᱦᱟᱥᱯᱟᱛᱟᱞ, ᱪᱟᱹᱠᱨᱤ᱾ ᱟᱨ ᱟᱹᱫᱤᱵᱟᱹᱥᱤ ᱵᱷᱳᱴ ᱢᱟᱱᱮ ᱦᱟᱺᱰᱤᱭᱟ ᱟᱨ ᱢᱚᱫᱚ᱾ ᱟᱫᱚ ᱫᱤᱠᱩ ᱫᱚᱠᱚ ᱜᱟᱞᱢᱟᱨᱟᱣᱟ ᱵᱤᱠᱟᱥ, ᱟᱹᱫᱤᱵᱟᱹᱥᱤ ᱫᱚ ᱜᱟᱞᱢᱟᱨᱟᱣ ᱠᱟᱱᱟ ᱢᱚᱫᱚ ᱟᱨ ᱦᱟᱺᱰᱤᱭᱟ ᱟᱨ ᱢᱟᱝᱥᱚ᱾ ᱟᱫᱚ ᱢᱚᱫᱚ, ᱦᱟᱺᱰᱤᱭᱟ, ᱢᱟᱝᱥᱚ ᱢᱟ ᱟᱯᱮ ᱛᱮᱦᱚᱸ ᱯᱮ ᱡᱚᱢ ᱧᱩᱭᱮᱫᱼᱟ ᱪᱮ ᱵᱷᱳᱴ ᱵᱟᱞᱟ ᱜᱮᱠᱚ ᱮᱢᱟ ᱯᱮ ᱠᱟᱱᱟ? ᱟᱯᱮ ᱛᱮᱜᱮ ᱯᱮ ᱡᱚᱢ ᱧᱩᱭᱮᱫᱼᱟ᱾ ᱢᱤᱫ ᱫᱤᱱ ᱨᱮᱜᱮ ᱵᱚ ᱮᱲᱮᱜ ᱠᱟᱱᱟ ᱟᱹᱫᱤᱵᱟᱹᱥᱤ᱾ ᱞᱮᱠᱤᱱ ᱩᱰᱤᱭᱟᱹ ᱠᱚᱫᱚ ᱵᱤᱪᱟᱹᱨᱮᱜᱼᱟ ᱠᱚ, ᱠᱟᱦᱟᱠᱩ ᱵᱷᱳᱴ ᱫᱮᱵᱚ, ᱠᱟହିᱸᱠᱤ ᱫᱮᱵᱟ, ᱵᱷᱳᱴ ᱵᱚᱫᱚᱞᱤ ᱠᱟᱹᱦᱤ, ᱠᱚᱱ ᱡᱤᱱᱤᱥᱴᱟ ᱟᱢᱮ ᱢᱟᱜᱤᱵᱩ᱾ ᱟᱫᱚ ᱩᱱᱠᱩ ᱫᱚᱠᱚ ᱪᱮᱫ ᱠᱮᱜᱼᱟ, ᱟᱵᱚ ᱫᱚ ᱵᱟᱵᱚ ᱪᱮᱫᱮᱜᱼᱟ᱾ ᱟᱫᱚ ᱱᱚᱜᱼᱚᱭ ᱡᱮ ᱱᱚᱣᱟ ᱠᱟᱛᱷᱟ ᱠᱚ ᱥᱚᱢᱟᱡᱽ ᱨᱮ ᱨᱟᱡᱽᱱᱤᱛᱤ ᱵᱟᱵᱚ ᱜᱟᱞᱢᱟᱨᱟᱣᱟ, ᱥᱚᱢᱟᱡᱽ ᱨᱮ ᱨᱟᱡᱽᱱᱤᱛᱤ ᱵᱟᱢ ᱜᱟᱞᱢᱟᱨᱟᱣ ᱠᱷᱟᱱᱮᱢ ᱪᱟᱯᱚ ᱡᱩᱲᱩᱜᱼᱟ᱾ ᱡᱮᱭᱥᱮ ᱡᱷᱟᱲᱠᱷᱚᱸᱰ ᱨᱟᱡᱽ, ᱚᱸᱰᱮ ᱫᱚ ᱟᱹᱫᱤᱵᱟᱹᱥᱤ ᱜᱮᱠᱚ ᱥᱟᱸᱜᱮᱭᱟ, ᱥᱟᱱᱛᱟᱲ ᱜᱮ᱾ ᱟᱨ ᱱᱚᱜᱼᱚᱭ ᱢᱤᱫ ᱵᱟᱨ ᱪᱟᱸᱫᱚ ᱢᱟᱲᱟᱝ ᱢᱩᱠᱷᱭᱚᱢᱚᱱᱛᱨᱤ ᱦᱚᱸ ᱥᱟᱱᱛᱟᱲ, ᱨᱟᱡᱽᱯᱟᱞ ᱦᱚᱸ ᱥᱟᱱᱛᱟᱲ, ᱵᱤᱨᱳᱫᱷᱤ ᱫᱚᱞ ᱱᱮᱛᱟ ᱦᱚᱸ ᱥᱟᱱᱛᱟᱲ᱾ ᱢᱩᱠᱷᱭᱚᱢᱚᱱᱛᱨᱤ ᱦᱮᱢᱚᱱᱛ ᱥᱚᱨᱮᱱ, ᱨᱟᱡᱽᱯᱟᱞ ᱫᱨᱚᱯᱚᱫᱤ ᱢᱩᱨᱢᱩ, ᱵᱤᱨᱳᱫᱷᱤ ᱫᱚᱞ ᱱᱮᱛᱟ ᱵᱟᱵᱩᱞᱟᱞ ᱢᱟᱨᱟᱱᱰᱤ, ᱡᱮᱛᱮ ᱥᱟᱱᱛᱟᱲ᱾ ᱟᱨ ᱥᱟᱱᱛᱟᱲ ᱫᱚ ᱪᱮᱫ ᱡᱩᱲᱩ? ᱪᱟᱯᱚ ᱡᱩᱲᱩ, ᱟᱢᱲᱟ ᱴᱚᱴᱮ ᱪᱚᱯᱚᱡ ᱢᱮ᱾ ᱪᱮᱫᱟᱜ ᱥᱟᱱᱛᱟᱲ ᱢᱟ ᱵᱷᱳᱴ ᱪᱮᱫᱟᱜ ᱵᱚ ᱮᱢᱟ ᱵᱟᱠᱚ ᱵᱟᱰᱟᱭᱟ ᱛᱚ᱾ ᱟᱫᱚ ᱚᱱᱟᱛᱮ ᱥᱟᱱᱛᱟᱲ ᱫᱚ ᱱᱟ ᱡᱷᱟᱲᱠᱷᱚᱸᱰ ᱨᱮ ᱥᱟᱱᱛᱟᱞᱤ ᱵᱷᱟᱥᱟ, ᱚᱞ ᱪᱤᱠᱤ ᱨᱟᱡᱽ ᱵᱷᱟᱥᱟ ᱵᱮᱱᱟᱜ ᱢᱟ ᱠᱟᱛᱷᱟ ᱦᱚᱸ ᱵᱟᱠᱚ ᱨᱚᱲᱟ᱾ ᱥᱟᱨᱱᱟ ᱫᱷᱚᱨᱚᱢ ᱠᱳᱰ ᱠᱚᱞᱟᱢ ᱧᱟᱢᱚᱜ ᱢᱟ ᱵᱟᱠᱚ ᱨᱚᱲᱟ᱾ ᱵᱤᱨ ᱵᱟᱱᱴᱟ ᱥᱤᱫᱩ ᱢᱩᱨᱢᱩ, ᱵᱤᱨᱥᱟ ᱢᱩᱱᱰᱟ ᱛᱮᱠᱚ ᱤᱝᱨᱮᱡᱽ ᱥᱟᱞᱟᱜ ᱠᱚ ᱛᱩᱯᱩᱫ ᱞᱮᱱᱛᱮ CNT SPT ᱠᱟᱹᱱᱩᱱ, ᱢᱟᱱᱮ ᱟᱹᱫᱤᱵᱟᱹᱥᱤᱭᱟᱜ ᱦᱟᱥᱟ ᱪᱤᱞᱤ ᱦᱚᱸ ᱵᱟᱠᱚ ᱨᱮᱡ ᱫᱟᱲᱮᱭᱟᱠᱚᱣᱟ, ᱚᱱᱟ ᱦᱚᱸ ᱵᱟᱠᱚ ᱨᱚᱲᱟ᱾ ᱚᱞ ᱯᱟᱲᱦᱟᱣ ᱜᱤᱫᱽᱨᱟᱹ ᱠᱚ ᱯᱮᱨᱮᱡ ᱟᱠᱟᱱᱟ ᱟᱹᱛᱩ ᱟᱹᱛᱩ ᱨᱮ, ᱞᱮᱠᱤᱱ ᱱᱚᱠᱨᱤ ᱵᱟᱠᱚ ᱧᱟᱢᱮᱫᱼᱟ, ᱚᱱᱟ ᱦᱚᱸ ᱵᱟᱠᱚ ᱨᱚᱲᱟ᱾ ᱟᱫᱚ ᱤᱧ ᱟᱯᱮ ᱱᱚᱣᱟ ᱵᱩᱡᱷᱟᱹᱣ ᱥᱟᱱᱟ ᱠᱤᱫᱤᱧᱟ, ᱢᱟᱨᱮ ᱩᱭᱦᱟᱹᱨ ᱢᱟᱱᱮ ᱥᱮᱫᱟᱭ ᱞᱮᱠᱟ ᱜᱮᱵᱚ ᱛᱟᱦᱮᱱᱟ, ᱨᱟᱡᱽᱱᱤᱛᱤ ᱨᱮᱭᱟᱜ ᱵᱟᱵᱚ ᱜᱟᱞᱢᱟᱨᱟᱣᱟ, ᱤᱱᱟᱹᱠᱷᱟᱱ ᱟᱹᱫᱤᱵᱟᱹᱥᱤ ᱞᱟᱹᱜᱤᱫ ᱡᱷᱟᱲᱠᱷᱚᱸᱰ ᱨᱟᱡᱽ ᱵᱮᱱᱟᱣ ᱮᱱᱟ᱾ ᱟᱨ ᱚᱱᱟ ᱨᱟᱡᱽ ᱨᱮ ᱡᱩᱫᱤ ᱟᱹᱫᱤᱵᱟᱹᱥᱤ ᱜᱮ ᱵᱟᱢ ᱨᱟᱡᱽᱱᱤᱛᱤᱭᱟ, ᱤᱱᱟᱹᱠᱷᱟᱱ ᱫᱤᱠᱩᱭ ᱨᱟᱡᱽᱱᱤᱛᱤᱭᱟ᱾ ᱨᱟᱡᱽᱱᱤᱛᱤ ᱢᱟᱱᱮ ᱫᱚ ᱪᱮᱫ? ᱡᱮᱭᱥᱮ ᱢᱤᱫᱴᱮᱱ ᱵᱚᱥ, ᱟᱹᱫᱤᱵᱟᱹᱥᱤ ᱵᱚᱥ ᱥᱚᱨᱠᱟᱨᱮ ᱮᱢᱟᱫ ᱠᱚᱣᱟ, ᱱᱚᱜᱼᱚᱭ ᱱᱚᱣᱟ ᱵᱚᱥ ᱨᱮᱫᱚ ᱟᱹᱫᱤᱵᱟᱹᱥᱤ ᱜᱮ ᱫᱮᱡᱚᱜ ᱯᱮ, ᱪᱟᱞᱟᱣ ᱯᱮ ᱟᱨ ᱟᱯᱮᱭᱟᱜ ᱠᱟᱱᱟ᱾ ᱟᱫᱚ ᱡᱩᱫᱤ ᱵᱚ ᱢᱮᱱᱟ, ᱦᱚᱸ, ᱵᱚᱥ ᱫᱚᱞᱮ ᱧᱟᱢ ᱠᱮᱫ ᱜᱮᱭᱟ, ᱟᱫᱚ ᱟᱞᱮ ᱫᱚ ᱵᱟᱞᱮ ᱪᱟᱞᱟᱣᱟ, ᱤᱱᱟᱹᱠᱷᱟᱱ ᱫᱤᱠᱩᱭ ᱪᱟᱞᱟᱣᱟ ᱪᱮ ᱵᱟᱝ? ᱟᱢ ᱵᱟᱢ ᱪᱟᱞᱟᱣ ᱠᱷᱟᱱ ᱢᱟ ᱩᱱᱤ ᱪᱟᱞᱟᱣ ᱜᱮᱭᱟ᱾ ᱡᱷᱟᱲᱠᱷᱚᱸᱰ ᱨᱮᱦᱚᱸ ᱡᱩᱫᱤ ᱨᱟᱡᱽ ᱧᱟᱢ ᱠᱟᱛᱮ ᱟᱹᱫᱤᱵᱟᱹᱥᱤᱢ ᱢᱮᱱᱟ, ᱟᱞᱮ ᱫᱚ ᱵᱟᱞᱮ ᱨᱟᱡᱽᱱᱤᱛᱤᱭᱟ, ᱤᱱᱟᱹᱠᱷᱟᱱ ᱫᱤᱠᱩ ᱠᱚ ᱢᱮᱱᱟ, ᱛᱚᱵᱮ ᱟᱞᱮ ᱞᱮ ᱨᱟᱡᱽᱱᱤᱛᱤᱭᱟ᱾ ᱟᱨ ᱟᱹᱫᱤᱵᱟᱹᱥᱤ ᱫᱚ ᱚᱸᱰᱮ MLA, MP, ᱢᱚᱱᱛᱨᱤ, ᱢᱩᱠᱷᱭᱚᱢᱚᱱᱛᱨᱤ ᱠᱚ ᱵᱮᱱᱟᱜ ᱠᱟᱱᱟ, ᱚᱱᱟ ᱨᱮᱭᱟᱜ ᱠᱟᱨᱚᱱ ᱫᱚ ᱠᱮᱵᱚᱞ ᱨᱤᱡᱟᱨᱵᱷ ᱥᱤᱴ ᱢᱮᱱᱟᱜ ᱛᱮ᱾ ᱜᱟᱯᱟ ᱨᱤᱡᱟᱨᱵᱷ ᱥᱤᱴ ᱪᱟᱵᱟ ᱟᱠᱟᱱ ᱠᱷᱟᱱ ᱢᱤᱫᱴᱟᱝ ᱦᱚᱸ ᱟᱹᱫᱤᱵᱟᱹᱥᱤ ᱡᱷᱟᱲᱠᱷᱚᱸᱰ ᱨᱮ MLA, MP ᱵᱟᱠᱚ ᱵᱮᱱᱟᱜ᱾ ᱮᱱᱠᱷᱟᱱ ᱛᱟᱹᱦᱩᱢ ᱪᱟᱯᱚ ᱡᱩᱲᱩ᱾ ᱛᱚ ᱱᱚᱣᱟ ᱠᱟᱛᱷᱟ ᱟᱯᱮ ᱵᱩᱡᱷᱟᱹᱣ ᱯᱮ ᱡᱮ ᱥᱮᱫᱟᱭ ᱞᱮᱠᱟ ᱫᱚ ᱵᱟᱝ ᱜᱮ, ᱱᱤᱛ ᱞᱮᱠᱟ ᱟᱵᱚ ᱥᱟᱯᱲᱟᱜ ᱦᱩᱭᱩᱜᱼᱟ, ᱛᱟᱲᱟᱢ ᱦᱩᱭᱩᱜᱼᱟ, ᱛᱚᱵᱮ ᱛᱚ ᱫᱤᱠᱩ ᱠᱚᱵᱚ ᱯᱟᱹᱰᱩ ᱠᱚᱣᱟ᱾ ᱱᱤᱛ ᱞᱮᱠᱟ ᱨᱟᱡᱽᱱᱤᱛᱤ ᱠᱟᱛᱷᱟ ᱵᱩᱡᱷᱟᱹᱣ ᱦᱩᱭᱩᱜᱼᱟ᱾ ᱨᱟᱡᱽᱱᱤᱛᱤ ᱟᱨ ᱵᱷᱳᱴ ᱢᱟᱱᱮ ᱦᱟᱺᱰᱤ ᱫᱚ ᱵᱟᱝ ᱠᱟᱱᱟ᱾ ᱨᱟᱡᱽᱱᱤᱛᱤ ᱟᱨ ᱵᱷᱳᱴ ᱢᱟᱱᱮ ᱟᱵᱚᱣᱟᱜ ᱚᱫᱷᱤᱠᱟᱨ, ᱱᱮᱭᱟᱭ, ᱡᱩᱲᱩ ᱠᱟᱱᱟ᱾ ᱚᱱᱟ ᱞᱟᱹᱜᱤᱫ ᱟᱵᱚ ᱵᱷᱳᱴ ᱵᱚ ᱮᱢᱟ, ᱛᱟᱠᱤ ᱚᱱᱟ ᱵᱚ ᱵᱟᱧᱪᱟᱣᱟ ᱟᱨ ᱵᱚ ᱡᱤᱛᱠᱟᱹᱨᱚᱜᱼᱟ᱾ ᱟᱫᱚ ᱱᱚᱣᱟ ᱠᱟᱛᱷᱟ ᱠᱚᱫᱚ ᱱᱩᱠᱩ ᱠᱚᱴᱚᱠ ᱵᱷᱩᱵᱽᱱᱮᱥᱚᱨ ᱨᱮ ᱟᱹᱰᱤᱜᱟᱱ ᱚᱞ ᱯᱟᱲᱦᱟᱣ ᱪᱟᱹᱠᱨᱤ ᱡᱤᱣᱤ, ᱰᱟᱠᱛᱟᱨ, ᱤᱧᱡᱤᱱᱤᱭᱟᱨ ᱟᱵᱚᱨᱮᱱ ᱥᱟᱱᱛᱟᱲ ᱦᱚᱲ ᱠᱚ ᱱᱚᱣᱟ ᱠᱚ ᱪᱮᱫ ᱠᱚ ᱠᱟᱱᱟ᱾ ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ᱾ ᱦᱟᱯᱲᱟᱢ ᱠᱚ ᱡᱟᱦᱟᱸ ᱠᱚ ᱢᱮᱱ ᱞᱟᱜᱼᱟ ᱚᱱᱠᱟ ᱜᱮ ᱵᱟᱵᱚ ᱨᱟᱡᱽᱱᱤᱛᱤᱭᱟ᱾ ᱟᱨᱮ, ᱵᱤᱱᱟᱹ ᱨᱟᱡᱽᱱᱤᱛᱤ ᱛᱮᱫᱚ ᱱᱚᱠᱨᱤ ᱦᱚᱸ ᱵᱟᱭ ᱧᱟᱢᱟ᱾ ᱱᱚᱠᱨᱤ ᱨᱮᱭᱟᱜ ᱡᱩᱲᱩ ᱦᱚᱸ ᱨᱟᱡᱽᱱᱤᱛᱤ ᱣᱟᱞᱟ ᱜᱮ ᱟᱥᱮᱢᱵᱞᱤ ᱯᱟᱨᱞᱤᱭᱟᱢᱮᱱᱴ ᱨᱮᱠᱚ ᱯᱷᱟᱭᱥᱞᱟᱭᱟ᱾ ᱦᱮᱸ ᱪᱮ ᱵᱟᱝ ᱜᱮ? ᱦᱮᱸ ᱥᱮ᱾ ᱡᱮᱛᱮᱭᱟᱜ ᱯᱷᱟᱭᱥᱞᱟ ᱛᱚ ᱨᱟᱡᱽᱱᱤᱛᱤ ᱣᱟᱞᱟ ᱜᱮ᱾ ᱵᱤᱨᱫᱷᱟ ᱯᱮᱱᱥᱚᱱ, ᱤᱱᱫᱨᱟ ᱟᱵᱟᱥ, 2 ᱴᱟᱠᱟ ᱠᱤᱞᱳ ᱪᱟᱣᱲᱚ, ᱚᱠᱟ ᱵᱷᱟᱥᱟ ᱛᱮᱢ ᱯᱟᱲᱦᱟᱜᱼᱟ, ᱚᱠᱟ ᱦᱟᱥᱟ ᱨᱮᱢ ᱢᱟᱹᱞᱤᱠᱚᱜᱼᱟ, ᱡᱮᱛᱮᱭᱟᱜ ᱨᱟᱡᱽᱱᱤᱛᱤ ᱪᱮ ᱥᱚᱨᱠᱟᱨ ᱜᱮ ᱯᱷᱟᱭᱥᱞᱟᱭᱟ᱾ ᱥᱚᱨᱠᱟᱨ ᱢᱟᱱᱮ ᱫᱚ ᱪᱮᱫ? ᱮᱢᱮᱞᱮ ᱮᱢᱯᱤ ᱜᱮ ᱥᱚᱨᱠᱟᱨ᱾ ᱮᱢᱮᱞᱮ ᱮᱢᱯᱤ ᱢᱟᱱᱮ ᱪᱮᱫ? ᱟᱢ ᱟᱨ ᱤᱧ ᱡᱟᱦᱟᱸᱭ ᱰᱷᱮᱨ ᱵᱷᱳᱴ ᱞᱟᱝ ᱮᱢᱟ ᱠᱚᱣᱟ, ᱩᱱᱠᱩ ᱜᱮᱠᱚ ᱮᱢᱮᱞᱮ ᱮᱢᱯᱤ᱾ ᱱᱚᱣᱟ ᱜᱮᱛᱚ ᱨᱟᱡᱽᱱᱤᱛᱤ᱾ ᱛᱚ ᱱᱚᱣᱟ ᱤᱫᱤ ᱠᱟᱛᱮ ᱟᱵᱚ ᱜᱟᱞᱢᱟᱨᱟᱣ ᱫᱚᱨᱠᱟᱨ᱾ ᱛᱚ ᱱᱚᱣᱟᱧ ᱵᱩᱡᱷᱟᱹᱣ ᱠᱮᱫ ᱯᱮᱭᱟ ᱢᱟᱨᱮ ᱩᱭᱦᱟᱹᱨ ᱠᱟᱛᱷᱟ, ᱵᱟᱹᱲᱤᱡ ᱩᱭᱦᱟᱹᱨ ᱠᱟᱱᱟ ᱱᱚᱣᱟ ᱫᱚ᱾ ᱤᱱᱟᱹᱠᱷᱟᱱ ᱱᱟᱣᱟ ᱩᱭᱦᱟᱹᱨ ᱫᱚ ᱪᱮᱫ ᱠᱟᱱᱟ? ᱟᱹᱫᱤᱵᱟᱹᱥᱤ ᱥᱮᱸᱜᱮᱞ ᱚᱵᱷᱤᱭᱟᱱ, ᱤᱧ ᱥᱟᱞᱠᱷᱟᱱ ᱢᱩᱨᱢᱩ, 20 ᱥᱟᱞ, 20 ᱥᱟᱞ ᱠᱷᱚᱱ ᱰᱷᱮᱨ ᱦᱩᱭᱮᱱᱟ ᱱᱚᱣᱟᱧ ᱨᱚᱲᱮᱫᱼᱟ ᱡᱮ ᱦᱚᱲ ᱡᱩᱢᱤᱫ ᱟᱨ ᱵᱷᱳᱴ ᱡᱩᱢᱤᱫ ᱡᱳᱜ ᱞᱮᱠᱷᱟᱱ ᱟᱵᱚ ᱵᱚ ᱡᱤᱛᱠᱟᱹᱨᱚᱜᱼᱟ᱾ ᱦᱚᱲ ᱦᱚᱸᱵᱚ ᱡᱩᱢᱤᱫᱚᱜᱼᱟ, ᱵᱷᱳᱴ ᱦᱚᱸᱵᱚ ᱡᱩᱢᱤᱫᱟ᱾ ᱦᱟᱺᱰᱤ ᱯᱟᱹᱨᱣᱟᱹ ᱛᱮ ᱵᱷᱳᱴ ᱵᱟᱵᱚ ᱟᱹᱠᱷᱨᱤᱧᱟ, ᱤᱱᱟᱹᱠᱷᱟᱱ ᱟᱵᱚ ᱯᱟᱸᱪ ᱨᱟᱡᱽ ᱨᱮ ᱟᱹᱫᱤᱵᱟᱹᱥᱤ ᱡᱟᱦᱟᱸ ᱵᱚ ᱤᱪᱪᱷᱟᱭᱟ, ᱚᱱᱟ ᱵᱚ ᱧᱟᱢ ᱫᱟᱲᱮᱭᱟᱜᱼᱟ᱾ ᱛᱚ ᱱᱚᱣᱟ ᱠᱟᱱᱟ ᱱᱤᱛᱟᱜ ᱡᱩᱜᱽ ᱨᱮᱭᱟᱜ ᱱᱟᱣᱟ ᱩᱭᱦᱟᱹᱨ᱾ ᱟᱫᱚ ᱟᱵᱚ ᱛᱟᱞᱟᱨᱮ ᱟᱹᱰᱤ ᱜᱟᱱ ᱥᱚᱝᱜᱚᱴᱷᱚᱱ ᱢᱮᱱᱟᱜᱼᱟ, ᱡᱮᱭᱥᱮ ᱟᱥᱮᱠᱟ ᱢᱤᱫᱴᱟᱝ ᱥᱚᱝᱜᱚᱴᱷᱚᱱ, ᱢᱟᱹᱡᱷᱤ ᱯᱟᱨᱜᱟᱱᱟ ᱢᱟᱦᱟᱞ ᱢᱤᱫᱴᱟᱝ ᱥᱚᱝᱜᱚᱴᱷᱚᱱ, ᱚᱱᱚᱞᱤᱭᱟᱹ ᱠᱚᱣᱟᱜ ᱥᱚᱝᱜᱚᱴᱷᱚᱱ, ᱟᱨᱦᱚᱸ ᱯᱟᱨᱴᱤ ᱠᱚᱦᱚᱸ ᱢᱮᱱᱟᱜᱼᱟ᱾ ᱱᱩᱠᱩ ᱫᱚ ᱱᱚᱣᱟ ᱫᱚ ᱵᱟᱠᱚ ᱪᱮᱫᱮᱫ ᱠᱚᱣᱟ ᱟᱹᱫᱤᱵᱟᱹᱥᱤ ᱫᱚ, ᱡᱮ ᱦᱚᱲ ᱦᱚᱸᱵᱚ ᱡᱩᱢᱤᱫᱚᱜᱼᱟ, ᱵᱷᱳᱴ ᱦᱚᱸᱵᱚ ᱡᱩᱢᱤᱫᱟ, ᱫᱷᱚᱨᱚᱢ ᱛᱮᱦᱚᱸ ᱵᱚ ᱡᱩᱢᱤᱫᱚᱜᱼᱟ, ᱯᱩᱭᱥᱟᱹ ᱛᱮᱦᱚᱸ ᱵᱚ ᱡᱩᱢᱤᱫᱚᱜᱼᱟ, ᱵᱷᱟᱥᱟ ᱛᱮ, ᱞᱤᱯᱤ ᱛᱮ, ᱚᱞᱪᱤᱠᱤ ᱛᱮᱦᱚᱸ ᱵᱚ ᱡᱩᱢᱤᱫᱚᱜᱼᱟ᱾ ᱱᱚᱣᱟ ᱠᱚᱵᱚ ᱡᱩᱢᱤᱫ ᱞᱮᱠᱷᱟᱱ ᱟᱵᱚ ᱯᱟᱠᱠᱟ ᱵᱚ ᱡᱤᱛᱠᱟᱹᱨᱚᱜᱼᱟ᱾ ᱛᱚ ᱪᱮᱫ ᱯᱮ ᱢᱮᱱᱮᱜᱼᱟ, ᱱᱚᱣᱟ ᱵᱚ ᱡᱩᱢᱤᱫᱟ ᱪᱮ ᱵᱟᱝ ᱜᱮ? ᱡᱩᱢᱤᱫᱟᱵᱚ᱾ ᱴᱷᱤᱠ ᱜᱮᱭᱟ, ᱡᱩᱢᱤᱫᱟᱵᱚ᱾ ᱛᱚ ᱢᱟᱨᱮ ᱩᱭᱦᱟᱹᱨ ᱫᱚᱵᱚ ᱵᱟᱹᱜᱤᱭᱟᱜᱼᱟ, ᱱᱟᱣᱟ ᱩᱭᱦᱟᱹᱨ ᱦᱚᱲ ᱡᱩᱢᱤᱫ ᱟᱨ ᱵᱷᱳᱴ ᱡᱩᱢᱤᱫ ᱵᱚ ᱵᱮᱱᱟᱣ ᱨᱟᱠᱟᱵᱟ᱾ ᱱᱚᱣᱟ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚᱭ ᱪᱮᱪᱮᱫ ᱠᱟᱱᱟ᱾ ᱫᱚᱥᱟᱨ ᱠᱟᱛᱷᱟ, ᱢᱟᱨᱮ ᱰᱟᱦᱟᱨ ᱵᱚ ᱵᱟᱹᱜᱤᱭᱟ, ᱱᱟᱣᱟ ᱰᱟᱦᱟᱨ ᱵᱚ ᱟᱯᱱᱟᱨᱟ᱾ ᱱᱚᱣᱟ ᱪᱮᱫ ᱠᱟᱱᱟ, ᱱᱚᱣᱟ ᱛᱷᱚᱲᱟᱧ ᱵᱩᱡᱷᱟᱹᱣᱮᱫ ᱯᱮ᱾ ᱢᱟᱨᱮ ᱰᱟᱦᱟᱨ ᱢᱟᱱᱮ ᱫᱚ ᱟᱵᱚᱣᱟᱜ ᱥᱚᱢᱟᱡᱽ ᱨᱮ ᱟᱹᱰᱤ ᱞᱮᱠᱟᱱᱟᱜ ᱚᱱᱠᱟᱱ ᱵᱟᱹᱲᱤᱡ ᱡᱤᱱᱤᱥ ᱠᱚ ᱢᱮᱱᱟᱜᱼᱟ, ᱚᱱᱟ ᱵᱟᱵᱚ ᱥᱩᱫᱷᱟᱹᱨ ᱠᱷᱟᱱ ᱟᱹᱛᱩ ᱟᱹᱛᱩ ᱨᱮ ᱦᱚᱲ ᱵᱟᱠᱚ ᱡᱩᱢᱤᱫᱚᱜᱼᱟ᱾ ᱛᱚ ᱢᱟᱨᱮ ᱰᱟᱦᱟᱨ ᱞᱮᱠᱟᱛᱮ ᱤᱧ ᱡᱟᱦᱟᱸ ᱡᱤᱱᱤᱥ ᱠᱚ ᱧᱮᱞ ᱩᱨᱩᱢ ᱟᱠᱟᱫ ᱤᱧ ᱞᱟᱹᱭ ᱟᱯᱮ ᱠᱟᱱᱟ᱾ ᱵᱩᱞᱩᱜ, ᱵᱩᱞᱩᱜ ᱵᱟᱹᱜᱤᱛᱮ ᱦᱩᱭᱩᱜᱼᱟ᱾ ᱦᱚᱲ ᱡᱩᱫᱤ ᱟᱹᱛᱩ ᱟᱹᱛᱩ ᱨᱮᱠᱚ ᱵᱩᱞ ᱠᱚᱜᱼᱟ, ᱤᱱᱟᱹᱠᱷᱟᱱ ᱱᱚᱝᱠᱟ ᱜᱟᱞᱢᱟᱨᱟᱣ ᱵᱟᱠᱚ ᱟᱸᱡᱚᱢᱟ᱾ ᱪᱮ ᱠᱚ ᱟᱸᱡᱚᱢᱟ? ᱵᱟᱠᱚ ᱟᱸᱡᱚᱢᱟ᱾ ᱱᱚᱰᱮ ᱜᱮ ᱦᱩᱱᱟᱹᱝ ᱢᱤᱫᱴᱟᱝ ᱵᱩᱞ ᱦᱚᱲᱮ ᱛᱟᱦᱮᱱᱟ ᱥᱮ, ᱵᱮᱨᱮᱫ ᱟᱭ, ᱫᱩᱲᱩᱵ ᱟᱭ, ᱵᱚᱠ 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 ᱵᱚᱠ, ᱟᱵᱚ ᱰᱤᱥᱴᱟᱨᱵ ᱪᱟᱵᱟ ᱠᱚᱣᱟ᱾ ᱡᱟᱦᱟᱸ ᱛᱤᱱᱟᱹᱜ ᱢᱮᱛᱟᱨᱮ, "ᱫᱩᱠ ᱟᱢ ᱱᱚᱰᱮᱢ ᱟᱞᱮᱢ ᱰᱤᱥᱴᱟᱨᱵ ᱮᱫ ᱞᱮᱭᱟ", ᱩᱱᱤ ᱵᱟᱭ ᱵᱟᱛᱟᱣᱟ, ᱢᱮᱱᱟ, "ᱤᱧ ᱨᱚᱲ ᱜᱮ᱾" ᱛᱚ ᱵᱩᱞ ᱦᱚᱲᱟᱜ ᱫᱚ ᱵᱚᱦᱚᱜ ᱚᱱᱟ ᱪᱟᱹᱵᱤ ᱠᱚᱜᱼᱟ, ᱩᱱᱤ ᱵᱟᱭ ᱟᱸᱡᱚᱢᱟ, ᱵᱟᱢ ᱵᱩᱡᱷᱟᱹᱣ ᱫᱟᱲᱮᱭᱟᱭᱟ᱾ ᱟᱨ ᱵᱩᱞᱩᱜ ᱠᱟᱨᱚᱱ ᱛᱮ ᱯᱚᱨᱤᱵᱟᱨ ᱨᱮ ᱚᱥᱟᱱᱛᱤ, ᱜᱤᱫᱽᱨᱟᱹ ᱠᱚᱣᱟᱜ ᱡᱤᱵᱚᱱ ᱠᱷᱟᱨᱟᱯᱚᱜ ᱠᱟᱱᱟ᱾ ᱛᱚ ᱵᱩᱞᱩᱜ ᱟᱵᱚ ᱵᱟᱹᱜᱤᱛᱮ ᱦᱩᱭᱩᱜᱼᱟ᱾ ᱪᱮᱫ ᱯᱮ ᱢᱮᱱᱮᱜᱼᱟ, ᱵᱟᱹᱜᱤᱛᱮ ᱦᱩᱭᱩᱜᱼᱟ ᱪᱮ ᱵᱟᱝᱜᱮ? ᱦᱩᱭᱩᱜᱼᱟ, ᱥᱟᱨ᱾ ᱵᱩᱞᱩᱜ, ᱟᱫᱚ ᱟᱹᱰᱤ ᱜᱟᱱ ᱠᱚ ᱢᱮᱱᱟ, ᱥᱟᱞᱠᱷᱟᱱ ᱢᱩᱨᱢᱩᱭ ᱢᱮᱱᱮᱜᱼᱟ, ᱦᱟᱺᱰᱤ ᱯᱟᱹᱨᱣᱟᱹ ᱵᱚ ᱵᱚᱱᱫᱚᱭᱟ᱾ ᱤᱧ ᱢᱮᱱᱮᱜᱼᱟᱹᱧ, ᱚᱠᱚᱭ ᱠᱚ ᱵᱟᱯᱮ ᱵᱚᱱᱫᱚ ᱫᱟᱲᱮᱭᱟᱜ ᱠᱟᱱᱟ, ᱴᱷᱤᱠ ᱜᱮᱭᱟ, ᱧᱩ ᱧᱩ ᱛᱮ ᱜᱩᱡᱩᱜ ᱯᱮ᱾ ᱞᱮᱠᱤᱱ ᱱᱟᱣᱟᱱ ᱜᱤᱫᱽᱨᱟᱹ ᱠᱚ, ᱩᱱᱠᱩ ᱛᱚ ᱟᱞᱚᱯᱮ ᱵᱩᱞ ᱦᱚᱪᱚ ᱠᱚᱣᱟ᱾ ᱪᱮ ᱟᱯᱮ ᱚᱱᱠᱟᱱ ᱟᱭᱳ ᱵᱟᱵᱟ ᱢᱮᱱᱟᱜ ᱯᱮᱭᱟ, ᱡᱟᱦᱟᱸᱭ ᱜᱤᱫᱽᱨᱟᱹ ᱠᱷᱚᱡ ᱜᱮ ᱟᱯᱮ ᱨᱮᱱ ᱜᱤᱫᱽᱨᱟᱹ ᱯᱮ ᱢᱮᱛᱟ ᱠᱚᱣᱟ, "ᱨᱩᱢᱩᱜ ᱯᱮ, ᱵᱩᱞᱩᱜ ᱯᱮ, ᱪᱮᱫᱚᱜ ᱯᱮ", ᱢᱮᱛᱟ ᱠᱚᱣᱟ ᱯᱮ? ᱚᱠᱚᱭ ᱦᱚᱸ ᱵᱟᱯᱮ ᱢᱮᱛᱟ ᱠᱚᱣᱟ᱾ ᱡᱮᱛᱮ ᱦᱚᱲ ᱵᱚ ᱵᱟᱰᱟᱭᱟ, ᱱᱚᱣᱟ ᱨᱩᱢᱩᱜ ᱠᱚ ᱵᱩᱞᱩᱜ ᱠᱚᱫᱚ ᱵᱟᱹᱲᱤᱡ ᱡᱤᱱᱤᱥ ᱠᱟᱱᱟ᱾ ᱚᱠᱚᱭ ᱦᱚᱸ ᱟᱯᱱᱟᱨ ᱨᱮᱱ ᱜᱤᱫᱽᱨᱟᱹ ᱦᱩᱰᱤᱧ ᱠᱷᱚᱡ ᱚᱱᱟ ᱵᱟᱝ ᱪᱮᱫᱚᱜ ᱥᱟᱱᱟ ᱠᱚᱣᱟ ᱟᱨ ᱵᱟᱝ ᱵᱚ ᱪᱮᱫ ᱦᱚᱪᱚ ᱟᱠᱚᱣᱟ᱾ ᱟᱫᱚ ᱟᱵᱚᱣᱟᱜ ᱥᱚᱢᱟᱡᱽ ᱨᱮ ᱡᱩᱫᱤ ᱥᱩᱫᱷᱟᱹᱨ ᱵᱚ ᱞᱟᱹᱠᱛᱤᱜ ᱠᱟᱱᱟ, ᱤᱱᱟᱹᱠᱷᱟᱱ ᱨᱩᱢᱩᱜ ᱵᱟᱹᱜᱤᱛᱮ ᱦᱩᱭᱩᱜᱼᱟ, ᱵᱩᱞᱩᱜ ᱵᱟᱹᱜᱤᱛᱮ ᱦᱩᱭᱩᱜᱼᱟ, ᱰᱟᱸᱰᱚᱢ ᱵᱟᱹᱜᱤᱛᱮ ᱦᱩᱭᱩᱜᱼᱟ, ᱵᱟᱨᱚᱱ ᱵᱟᱹᱜᱤᱛᱮ ᱦᱩᱭᱩᱜᱼᱟ, ᱰᱟᱹᱱ ᱯᱟᱱᱛᱮ ᱵᱟᱹᱜᱤᱛᱮ ᱦᱩᱭᱩᱜᱼᱟ, ᱦᱤᱸᱥᱟᱹ ᱥᱩᱭᱟᱹ ᱦᱚᱸ ᱵᱟᱹᱜᱤᱛᱮ ᱦᱩᱭᱩᱜᱼᱟ, ᱵᱷᱳᱴ ᱠᱤᱨᱤᱧ ᱟᱹᱠᱷᱨᱤᱧ ᱵᱟᱹᱜᱤᱛᱮ ᱦᱩᱭᱩᱜᱼᱟ, ᱢᱚᱦᱤᱞᱟ ᱵᱤᱨᱳᱫᱷᱤ ᱢᱟᱱᱚᱥᱤᱠᱛᱟ ᱵᱟᱹᱜᱤᱛᱮ ᱦᱩᱭᱩᱜᱼᱟ, ᱟᱨ ᱠᱮᱵᱚᱞ ᱟᱯᱱᱟ ᱟᱯᱱᱤ ᱞᱟᱡ ᱟᱨ ᱯᱚᱨᱤᱵᱟᱨ ᱞᱟᱹᱜᱤᱫ ᱫᱚ ᱵᱟᱝᱟ, ᱡᱮᱛᱮ ᱦᱚᱲ ᱞᱟᱹᱜᱤᱫ ᱫᱩᱞᱟᱹᱲ, ᱜᱚᱲᱚ ᱜᱚᱯᱚᱲᱚ ᱥᱟᱨᱥᱟᱣ ᱦᱩᱭᱩᱜᱼᱟ᱾ ᱟᱨ ᱟᱹᱛᱩ ᱟᱹᱛᱩ ᱨᱮ ᱱᱚᱜᱼᱚᱭ ᱵᱚᱝᱥᱚ ᱯᱚᱨᱚᱢᱯᱚᱨᱟᱜᱚᱛ ᱢᱟᱹᱡᱷᱤ ᱠᱚ ᱵᱮᱱᱟᱜ ᱠᱟᱱᱟ᱾ ᱟᱫᱚ ᱥᱟᱸᱜᱮ ᱢᱟᱹᱡᱷᱤ ᱢᱟ ᱵᱟᱠᱚ ᱚᱞ ᱯᱟᱲᱦᱟᱣ ᱠᱚᱜ ᱠᱟᱱᱟ, ᱟᱨ ᱥᱚᱠᱛᱚ ᱠᱚ ᱵᱩᱞᱩᱜᱼᱟ ᱠᱚ᱾ ᱟᱨ ᱚᱱᱟ ᱰᱟᱸᱰᱚᱢ ᱯᱤᱪᱷᱮ ᱨᱮᱜᱮ ᱠᱚ ᱛᱟᱦᱮᱱᱟ, ᱚᱠᱚᱭ ᱵᱚ ᱰᱟᱸᱰᱚᱢᱮᱭᱟ ᱟᱨ ᱵᱚ ᱡᱚᱢ ᱧᱩᱭᱟ, ᱚᱠᱚᱭ ᱵᱚ ᱰᱟᱹᱱᱤᱭᱟ ᱟᱨ ᱵᱚ ᱰᱟᱸᱰᱚᱢᱮᱭᱟ᱾ ᱟᱫᱚ ᱤᱧᱟᱹᱜ ᱢᱮᱱ, ᱢᱟᱹᱡᱷᱤ ᱵᱟᱵᱟ ᱠᱚᱦᱚᱸ ᱟᱹᱛᱩ ᱨᱮ ᱚᱞᱚᱜ ᱯᱟᱲᱦᱟᱜ ᱦᱚᱲ ᱠᱚ ᱢᱤᱫ ᱫᱷᱟᱣ ᱵᱚ ᱢᱟᱹᱡᱷᱤ ᱞᱮᱠᱚ ᱠᱷᱟᱱ ᱵᱟᱹᱲᱤᱡᱚᱜᱼᱟ ᱯᱟᱪᱮ? ᱵᱟᱝ᱾ ᱵᱮᱥᱚᱜᱼᱟ ᱪᱮ ᱵᱟᱝ? ᱵᱮᱥᱚᱜᱼᱟ᱾ ᱵᱮᱥᱚᱜᱼᱟ᱾ ᱠᱟᱨᱚᱱ ᱢᱤᱫᱴᱟᱝ ᱩᱫᱟᱦᱚᱨᱚᱱ ᱮᱢ ᱠᱟᱛᱮ ᱱᱚᱣᱟ ᱠᱟᱛᱷᱟ ᱛᱷᱚᱲᱟᱧ ᱵᱩᱡᱷᱟᱹᱣ ᱯᱮᱭᱟ᱾ ᱱᱤᱛ ᱱᱚᱣᱟ 2021 ᱥᱟᱞ ᱪᱟᱞᱟᱜ ᱠᱟᱱᱟ᱾ ᱱᱚᱣᱟ ᱥᱟᱞ ᱨᱮᱫᱚ ᱦᱚᱲ ᱠᱚ ᱞᱮᱠᱷᱟ ᱠᱚᱣᱟ, ᱡᱚᱱᱚᱜᱚᱬᱱᱟ ᱦᱩᱭᱩᱜᱼᱟ᱾ ᱟᱫᱚ ᱠᱚᱨᱳᱱᱟ ᱠᱟᱨᱚᱱ ᱛᱮ ᱡᱚᱱᱚᱜᱚᱬᱱᱟ ᱛᱷᱚᱲᱟ ᱛᱟᱭᱚᱢ ᱟᱠᱟᱱᱟ, ᱦᱩᱭ ᱫᱟᱲᱮᱭᱟᱜᱼᱟ 2022 ᱨᱮ ᱦᱩᱭᱩᱜᱼᱟ᱾ ᱟᱫᱚ ᱱᱚᱣᱟ ᱡᱚᱱᱚᱜᱚᱬᱱᱟ ᱨᱮ ᱦᱤᱱᱫᱩ, ᱢᱩᱥᱚᱞᱢᱟᱱ, ᱤᱥᱟᱹᱭ ᱠᱚᱣᱟᱜ ᱫᱚ ᱫᱷᱚᱨᱚᱢ ᱢᱮᱱᱟᱜᱼᱟ, ᱱᱚᱢᱵᱚᱨ ᱦᱚᱸ ᱢᱮᱱᱟᱜᱼᱟ᱾ ᱟᱫᱚ ᱩᱱᱠᱩ ᱫᱚ ᱚᱱᱟ ᱱᱚᱢᱵᱚᱨ ᱠᱚ ᱧᱟᱢ ᱟᱠᱟᱫᱼᱟ᱾ ᱟᱵᱚ ᱟᱹᱫᱤᱵᱟᱹᱥᱤ, ᱥᱟᱱᱛᱟᱲ, ᱞᱟᱲᱠᱟ, ᱢᱩᱰᱟᱹ, ᱩᱨᱟᱣ, ᱵᱷᱩᱢᱤᱡᱽ, ᱢᱟᱦᱞᱮ, ᱡᱟᱦᱟᱸᱭ ᱡᱟᱦᱮᱨ ᱛᱷᱟᱱ, ᱢᱟᱹᱡᱷᱤ ᱛᱷᱟᱱ ᱨᱮᱵᱚ ᱵᱚᱸᱜᱟᱜ ᱠᱟᱱᱟ, ᱟᱵᱚ ᱫᱚ ᱥᱚᱨᱠᱟᱨ ᱱᱤᱛ ᱦᱟᱹᱵᱤᱡ ᱢᱟᱱᱚᱛ ᱵᱟᱭ ᱮᱢ ᱟᱠᱟᱫ ᱵᱚᱣᱟ᱾ ᱟᱫᱚ ᱢᱟᱱᱚᱛ ᱵᱟᱠᱚ ᱮᱢᱟ ᱵᱚ ᱠᱷᱟᱱ, ᱟᱵᱚ ᱡᱚᱵᱚᱨ ᱡᱚᱥᱛᱤ ᱚᱠᱚᱭ ᱦᱤᱱᱫᱩ, ᱢᱩᱥᱚᱞᱢᱟᱱ, ᱤᱥᱟᱹᱭ ᱠᱚᱨᱮ ᱠᱚ ᱚᱞ ᱵᱚᱣᱟ᱾ ᱡᱮᱥᱮ ᱟᱹᱛᱩ ᱠᱚᱨᱮ ᱦᱚᱲ ᱞᱮᱠᱷᱟ ᱵᱟᱞᱟ ᱠᱚ ᱥᱮᱱᱚᱜ ᱨᱮ, ᱟᱵᱚᱨᱮᱱ ᱦᱚᱲ ᱠᱚ ᱠᱩᱞᱤ ᱠᱚ ᱠᱷᱟᱱ, "ᱟᱨ ᱛᱳᱢᱟᱨ ᱠᱚᱱ ᱫᱷᱚᱨᱢᱚ?" ᱤᱫᱷᱩ ᱪᱚᱝ ᱪᱮᱫ ᱫᱷᱚᱨᱢᱚ ᱪᱚᱝ, ᱚᱱᱠᱟ ᱠᱚ ᱢᱮᱱᱟ ᱪᱮ ᱵᱟᱝ? ᱦᱳᱭ᱾ ᱵᱟᱠᱚ ᱵᱟᱰᱟᱭᱟ ᱛᱚ ᱟᱹᱰᱤ ᱜᱟᱱ ᱦᱚᱲ ᱫᱚ᱾ ᱤᱱᱟᱹ ᱠᱷᱟᱱ ᱩᱱᱠᱩ ᱚᱼᱚᱞ ᱵᱟᱞᱟ ᱪᱮᱫ ᱠᱚ ᱪᱤᱠᱟᱹᱭᱟ? "ᱟᱨ ᱛᱟᱠᱚ ᱦᱤᱱᱫᱩ ᱨᱮ ᱞᱮᱠᱷᱤ ᱫᱤᱭᱳ", ᱵᱟᱠᱷᱟᱱ ᱚᱠᱚᱭ ᱪᱚ ᱢᱩᱥᱚᱞᱢᱟᱱ ᱨᱮ ᱞᱮᱠᱷᱤ ᱫᱤᱭᱳ, ᱠᱷᱨᱤᱥᱴᱟᱱ ᱨᱮ ᱞᱮᱠᱷᱤ ᱫᱤᱭᱳ᱾ ᱟᱫᱚ ᱟᱵᱚᱨᱮᱱ ᱦᱚᱲ ᱦᱟᱱᱟ ᱱᱟᱣᱟ ᱫᱷᱚᱨᱚᱢ ᱨᱮᱠᱚ ᱥᱮᱱ ᱪᱟᱵᱟ ᱞᱮᱱᱠᱷᱟᱱ ᱦᱚᱲ ᱠᱚ ᱠᱚᱢᱚᱜᱼᱟ᱾ ᱟᱨ ᱫᱷᱚᱨᱚᱢᱮᱢ ᱵᱚᱫᱚᱞ ᱟᱠᱟᱫ ᱠᱷᱟᱱ ᱵᱚᱸᱜᱟ ᱵᱩᱨᱩ ᱠᱚ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞᱚᱜᱼᱟ, ᱪᱷᱩᱛ ᱪᱷᱟᱹᱴᱭᱟᱹᱨ, ᱵᱟᱯᱞᱟ, ᱵᱷᱟᱸᱰᱟᱱ, ᱡᱮᱛᱮᱭᱟᱜ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ᱾ ᱟᱨ ᱢᱩᱥᱚᱞᱢᱟᱱ ᱟᱠᱟᱱ ᱠᱷᱟᱱ ᱢᱟ ᱧᱩᱛᱩᱢ ᱦᱚᱸ ᱵᱚᱫᱚᱞᱚᱜᱼᱟ᱾ ᱡᱮᱭᱥᱮ ᱱᱩᱭ ᱠᱟᱞᱭᱟᱱ ᱵᱟᱥᱠᱮ ᱢᱩᱥᱚᱞᱢᱟᱱ ᱟᱠᱟᱱ ᱠᱷᱟᱱ ᱠᱚ ᱢᱮᱛᱟᱭᱟ ᱥᱟᱢᱥᱩᱫᱫᱤᱱ ᱵᱟᱥᱠᱮ, ᱵᱟᱠᱷᱟᱱ ᱨᱤᱭᱟᱡᱩᱫᱫᱤᱱ ᱵᱟᱥᱠᱮ, ᱟᱨ ᱠᱚ ᱢᱮᱛᱟᱭᱟ ᱜᱩᱪᱩ ᱦᱟᱨᱟᱭ ᱢᱮ, ᱴᱩᱯᱤ ᱞᱟᱜᱟᱣ ᱢᱮ, ᱢᱮᱛᱟᱭ ᱪᱮ ᱠᱚ ᱵᱟᱝ? ᱟᱨ ᱟᱹᱫᱤᱵᱟᱹᱥᱤ ᱢᱚᱦᱤᱞᱟ ᱠᱚ ᱢᱩᱥᱚᱞᱢᱟᱱ ᱟᱠᱟᱱ ᱠᱷᱟᱱ ᱚᱱᱟ ᱵᱩᱨᱠᱷᱟ ᱵᱚᱨᱟ ᱞᱮᱠᱟᱱᱟᱜ ᱦᱚᱨᱚᱜ ᱠᱟᱜ᱾ ᱠᱩᱥᱤᱭᱟᱜ ᱯᱮ ᱟᱯᱮ ᱵᱚᱨᱟ ᱦᱚᱨᱚᱜ, ᱜᱩᱪᱩ ᱦᱟᱨᱟ, ᱟᱨᱦᱚᱸ ᱮᱴᱟᱜ ᱥᱮᱫ ᱛᱟᱵᱮᱨᱚᱜ? ᱢᱮᱱ ᱨᱮᱭᱟᱜ ᱫᱚ, ᱫᱷᱚᱨᱚᱢᱮᱢ ᱵᱚᱫᱚᱞ ᱞᱮᱠᱷᱟᱱ ᱵᱚᱸᱜᱟ ᱠᱚ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱟᱢ ᱦᱚᱸᱢ ᱵᱚᱫᱚᱞᱚᱜᱼᱟ, ᱢᱮᱫᱦᱟ ᱠᱚᱛᱟᱢ ᱵᱚᱫᱚᱞᱚᱜᱼᱟ, ᱜᱩᱪᱩ ᱞᱮᱱᱠᱷᱟᱱ ᱵᱟᱢ ᱪᱤᱱᱦᱟᱹᱜᱼᱟ᱾ ᱟᱫᱚ ᱤᱧᱤᱧ ᱪᱮᱥᱴᱟᱭᱮᱫᱼᱟ ᱵᱷᱟᱨᱚᱛ ᱡᱟᱠᱟᱛ ᱨᱮ ᱟᱵᱚᱣᱟᱜ ᱫᱷᱚᱨᱚᱢ ᱵᱷᱟᱨᱚᱛ ᱥᱚᱨᱠᱟᱨᱮ ᱢᱟᱱᱟᱣ ᱵᱟᱛᱟᱣ ᱢᱟ, ᱟᱨ ᱟᱵᱚ ᱡᱚᱵᱚᱨ ᱡᱚᱥᱛᱤ ᱦᱟᱱᱟ ᱱᱟᱣᱟ ᱫᱷᱚᱨᱚᱢ ᱥᱮᱫ ᱟᱞᱚ ᱠᱚ ᱤᱫᱤ ᱵᱚᱱ ᱢᱟ᱾ ᱟᱵᱚᱣᱟᱜ ᱫᱷᱚᱨᱚᱢ ᱨᱮᱜᱮ ᱵᱚ ᱛᱟᱦᱮᱱᱟ, ᱟᱵᱚᱣᱟᱜ ᱵᱷᱟᱥᱟ, ᱥᱚᱝᱥᱠᱨᱤᱛᱤ, ᱯᱟᱨᱟᱵᱽ ᱯᱩᱱᱟᱹᱭ, ᱟᱹᱨᱤᱪᱟᱹᱞᱤ ᱵᱚ ᱢᱟᱱᱟᱣ ᱵᱟᱛᱟᱣᱟ᱾ ᱵᱟᱹᱲᱤᱡᱟᱜ ᱫᱚᱵᱚ ᱵᱟᱹᱜᱤᱭᱟᱜᱼᱟ, ᱵᱮᱥᱟᱜ ᱫᱚᱵᱚ ᱫᱚᱦᱚᱭᱟ᱾ ᱛᱚ ᱱᱚᱣᱟ ᱞᱟᱹᱜᱤᱫ ᱟᱞᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱱᱚᱜᱼᱚᱭ 2 ᱥᱟᱞ ᱜᱟᱱ ᱦᱩᱭᱩᱜ ᱠᱟᱱᱟ, ᱞᱮᱛᱟᱲ ᱞᱮ ᱠᱟᱹᱢᱤ ᱠᱟᱱᱟ᱾ ᱟᱨ ᱯᱟᱸᱪ ᱨᱟᱡᱽ ᱨᱮ 300 ᱜᱟᱱ ᱱᱚᱣᱟ ᱥᱟᱨᱱᱟ ᱫᱷᱚᱨᱚᱢ ᱥᱟᱜᱟᱲ ᱞᱮ ᱪᱟᱹᱞᱩ ᱠᱮᱫ᱾ ᱢᱤᱫ ᱢᱟᱹᱦᱱᱟᱹ ᱜᱟᱱ ᱜᱚᱴᱟ ᱢᱟᱭᱤᱠ ᱞᱟᱜᱟᱣ ᱠᱟᱛᱮ, ᱜᱟᱹᱰᱤ ᱨᱮ ᱯᱳᱥᱴᱟᱨ ᱠᱚ ᱞᱟᱜᱟᱣ ᱠᱟᱛᱮ, ᱟᱹᱫᱤᱵᱟᱹᱥᱤ ᱡᱟᱜᱽᱣᱟᱨᱚᱜ ᱯᱮ, ᱥᱟᱨᱱᱟ ᱫᱷᱚᱨᱚᱢ ᱜᱮ ᱟᱵᱚᱣᱟᱜ ᱫᱷᱚᱨᱚᱢ, ᱦᱤᱱᱫᱩ ᱢᱩᱥᱚᱞᱢᱟᱱ ᱤᱥᱟᱹᱭ ᱥᱮᱫ ᱵᱟᱵᱚ ᱥᱮᱱᱚᱜ᱾ ᱤᱱᱟᱹ ᱛᱟᱭᱚᱢ ᱯᱮ ᱫᱷᱟᱣ ᱨᱮᱞ ᱨᱳᱰ ᱪᱟᱠᱟ ᱡᱟᱢ ᱦᱚᱸ ᱦᱩᱭᱮᱱᱟ, ᱩᱰᱤᱥᱟ ᱨᱮᱦᱚᱸ ᱦᱩᱭᱮᱱᱟ᱾ 15 ᱚᱠᱴᱳᱵᱚᱨ 2020 ᱨᱮ, 6 ᱰᱤᱥᱮᱢᱵᱚᱨ 2020 ᱟᱨ 31 ᱡᱟᱱᱩᱣᱟᱨᱤ 2021᱾ ᱟᱫᱚ ᱟᱵᱚᱨᱤᱱ ᱦᱚᱲ ᱠᱚ ᱡᱟᱜᱽᱣᱟᱨ ᱠᱚ ᱞᱟᱹᱜᱤᱫ᱾ ᱞᱮᱠᱤᱱ ᱤᱧ ᱜᱚᱴᱟ ᱵᱷᱟᱨᱚᱛ ᱫᱟᱬᱟᱱ ᱨᱮ ᱪᱮᱫ ᱤᱧ ᱧᱮᱞ ᱠᱮᱜᱼᱟ, ᱡᱮ ᱡᱮᱛᱮ ᱟᱹᱛᱩ ᱨᱮᱜᱮ, ᱥᱟᱱᱛᱟᱲ ᱟᱹᱛᱩ ᱨᱮᱫᱚ ᱢᱤᱫᱴᱟᱝ ᱢᱟᱹᱡᱷᱤ ᱵᱟᱵᱟ ᱢᱮᱱᱟᱭᱟ, ᱡᱚᱜᱽ ᱢᱟᱹᱡᱷᱤ, ᱱᱟᱭᱠᱮ, ᱯᱟᱨᱟᱱᱤᱠ, ᱜᱚᱰᱮᱛ ᱠᱚ ᱢᱮᱱᱟᱜ ᱠᱚᱣᱟ᱾ ᱢᱮᱱᱟᱜ ᱠᱚᱣᱟ ᱪᱮ ᱵᱟᱝ? ᱦᱮᱸ᱾ ᱢᱮᱱᱟᱜ ᱠᱚᱣᱟ᱾ ᱟᱫᱚᱧ ᱠᱩᱞᱤ ᱠᱚᱣᱟ, ᱟᱪᱪᱷᱟ, ᱟᱯᱮ ᱟᱹᱛᱩ ᱨᱮ ᱟᱵᱚᱣᱟᱜ ᱫᱷᱚᱨᱚᱢ ᱵᱟᱧᱪᱟᱣ ᱞᱟᱹᱜᱤᱫ, ᱥᱚᱨᱠᱟᱨ ᱴᱷᱮᱱ ᱢᱟᱱᱚᱛ ᱵᱟᱛᱟᱣ ᱞᱟᱹᱜᱤᱫ ᱟᱛᱳ ᱨᱮ ᱥᱟᱨᱱᱟ ᱫᱷᱚᱨᱚᱢ ᱨᱮᱭᱟᱜ ᱯᱮ ᱜᱟᱞᱢᱟᱨᱟᱣ ᱠᱮᱜᱼᱟ ᱪᱮ ᱵᱟᱝ? ᱵᱚᱭᱴᱷᱚᱠ, ᱢᱤᱴᱤᱝ, ᱫᱚᱨᱵᱟᱨ ᱚᱠᱟ ᱟᱛᱳ ᱨᱮᱦᱚᱸ ᱵᱟᱠᱚ ᱜᱟᱞᱢᱟᱨᱟᱣ᱾ ᱥᱟᱹᱨᱤᱧ ᱢᱮᱱᱮᱜᱼᱟ ᱪᱮ ᱵᱟᱝ? ᱠᱟᱨᱚᱱ ᱢᱟᱹᱡᱷᱤ ᱵᱟᱵᱟ ᱠᱚ ᱱᱚᱣᱟ ᱵᱤᱥᱚᱭ ᱨᱮ ᱡᱟᱱᱠᱟᱨᱤ ᱜᱮ ᱵᱟᱹᱱᱩᱜ, ᱫᱷᱚᱨᱚᱢ ᱨᱮᱭᱟᱜ ᱛᱮᱛᱟᱝ ᱦᱚᱸ ᱵᱟᱹᱱᱩᱜ, ᱨᱮᱸᱜᱮᱡ ᱦᱚᱸ ᱵᱟᱹᱱᱩᱜ᱾ ᱟᱨ ᱟᱵᱚᱨᱮᱱ ᱢᱟᱹᱡᱷᱤ ᱵᱟᱵᱟ ᱠᱚ ᱱᱚᱣᱟ ᱦᱚᱸ ᱵᱟᱠᱚ ᱵᱟᱰᱟᱭᱟ ᱡᱮ ᱟᱵᱚᱣᱟᱜ ᱵᱷᱟᱥᱟ ᱛᱮ ᱚᱞ ᱯᱟᱲᱦᱟᱣ ᱦᱩᱭᱩᱜ ᱢᱟ, ᱟᱵᱚᱣᱟᱜ ᱥᱟᱱᱛᱟᱞᱤ ᱵᱷᱟᱥᱟ ᱛᱮ ᱱᱚᱠᱨᱤ ᱧᱟᱢᱚᱜ ᱢᱟ, ᱚᱱᱟ ᱤᱫᱤ ᱠᱟᱛᱮ ᱦᱚᱸ ᱟᱛᱳ ᱨᱮ ᱵᱟᱠᱚ ᱜᱟᱞᱢᱟᱨᱟᱣᱟ᱾ ᱢᱟᱹᱡᱷᱤ ᱵᱟᱵᱟ ᱠᱚ ᱟᱛᱳ ᱨᱮ ᱱᱚᱣᱟ ᱤᱫᱤ ᱠᱟᱛᱮ ᱦᱚᱸ ᱵᱟᱠᱚ ᱜᱟᱞᱢᱟᱨᱟᱣᱮᱫᱼᱟ ᱡᱮ ᱚᱞ ᱯᱟᱲᱦᱟᱣ ᱜᱤᱫᱽᱨᱟᱹ ᱠᱚ ᱱᱚᱠᱨᱤ ᱪᱮᱫᱟᱜ ᱵᱟᱠᱚ ᱧᱟᱢᱮᱫᱼᱟ᱾ ᱟᱫᱚ ᱱᱩᱠᱩ ᱢᱟᱹᱡᱷᱤ ᱵᱟᱵᱟ ᱠᱚᱫᱚ ᱤᱧᱤᱧ ᱧᱮᱞ ᱠᱮᱜᱼᱟ, ᱱᱟ ᱫᱷᱚᱨᱚᱢ ᱨᱮᱭᱟᱜ ᱛᱮᱛᱟᱝ, ᱱᱟ ᱵᱷᱟᱥᱟ ᱨᱮᱭᱟᱜ, ᱱᱟ ᱱᱚᱠᱨᱤ ᱨᱮᱭᱟᱜ, ᱱᱟ ᱵᱤᱠᱟᱥ ᱨᱮᱭᱟᱜ, ᱠᱷᱟᱹᱞᱤ ᱦᱟᱺᱰᱤ ᱯᱟᱹᱨᱣᱟᱹ ᱡᱚᱢ ᱧᱩ ᱨᱮᱭᱟᱜ ᱛᱮᱛᱟᱝ᱾ ᱥᱟᱹᱨᱤᱧ ᱨᱚᱲᱮᱫᱼᱟ ᱪᱮ ᱵᱟᱝ? ᱟᱫᱚ ᱱᱩᱠᱩ ᱢᱟᱹᱡᱷᱤ ᱵᱟᱵᱟ ᱠᱚ, ᱱᱚᱝᱠᱟᱱ ᱢᱟᱹᱡᱷᱤ ᱵᱟᱵᱟ ᱠᱚ ᱡᱟᱦᱟᱸᱭ ᱥᱟᱸᱜᱮ ᱵᱟᱠᱚ ᱚᱞ ᱯᱟᱲᱦᱟᱣ ᱟᱠᱟᱱᱟ, ᱥᱟᱸᱜᱮ ᱠᱚ ᱵᱩᱞᱩᱜᱼᱟ, ᱥᱚᱝᱵᱤᱫᱷᱟᱱ, ᱟᱹᱭᱤᱱ, ᱥᱚᱨᱠᱟᱨ ᱨᱮᱭᱟᱜ ᱠᱟᱛᱷᱟ ᱠᱚ ᱵᱟᱠᱚ ᱵᱟᱰᱟᱭᱟ, ᱱᱩᱠᱩ ᱵᱷᱚᱨᱥᱟ ᱛᱮ ᱵᱷᱟᱨᱚᱛ ᱨᱮᱱ ᱟᱵᱚ ᱟᱹᱫᱤᱵᱟᱹᱥᱤ ᱟᱵᱚ ᱫᱷᱚᱨᱚᱢ ᱦᱚᱸ ᱵᱟᱵᱚ ᱵᱟᱧᱪᱟᱣ ᱫᱟᱲᱮᱭᱟᱜᱼᱟ, ᱵᱷᱟᱥᱟ ᱦᱚᱸ ᱵᱟᱝᱟ, ᱨᱳᱡᱽᱜᱟᱨ ᱦᱚᱸ ᱵᱟᱝᱟ, ᱡᱩᱢᱤᱫ ᱦᱚᱸ ᱵᱟᱝᱟ᱾ ᱤᱱᱟᱹᱠᱷᱟᱱ ᱱᱚᱝᱠᱟᱱ ᱢᱩᱨᱩᱠ ᱟᱨ ᱵᱩᱞᱩᱜ ᱢᱟᱹᱡᱷᱤ ᱵᱟᱵᱟ ᱠᱚ ᱵᱷᱚᱨᱥᱟ ᱨᱮᱜᱮ ᱵᱚ ᱛᱟᱦᱮᱱᱟ, ᱪᱮ ᱚᱞ ᱯᱟᱲᱦᱟᱣ ᱦᱚᱲ ᱠᱚ ᱢᱤᱫ ᱫᱷᱟᱣ ᱵᱚ ᱢᱟᱹᱡᱷᱤ ᱠᱚᱣᱟ? ᱪᱮᱫ ᱯᱮ ᱢᱮᱱᱮᱫᱼᱟ? ᱚᱞ ᱯᱟᱲᱦᱟᱣ ᱠᱚ ᱢᱤᱫ ᱫᱷᱟᱣ᱾ ᱚᱞ ᱯᱟᱲᱦᱟᱣ ᱠᱚ ᱢᱟᱹᱡᱷᱤ ᱞᱮᱠᱚ ᱠᱷᱟᱱ ᱴᱷᱤᱠᱚᱜᱼᱟ ᱪᱮ ᱵᱟᱝ? ᱴᱷᱤᱠᱚᱜᱼᱟ᱾ ᱢᱟᱱᱮ ᱢᱤᱫ ᱫᱷᱟᱣ ᱛᱚᱵᱚ ᱵᱚᱫᱚᱞ ᱠᱚᱣᱟ᱾ ᱟᱫᱚ ᱚᱱᱟ ᱨᱮᱭᱟᱜ ᱠᱟᱛᱷᱟ ᱚᱱᱟ ᱛᱷᱚᱲᱟ ᱤᱧ ᱟᱯᱮᱧ ᱞᱟᱹᱭ ᱟᱯᱮᱭᱟ᱾ ᱟᱫᱚ ᱤᱧᱟᱹᱜ ᱜᱟᱞᱢᱟᱨᱟᱣ ᱱᱤᱛ ᱫᱚ ᱢᱩᱪᱟᱹᱫ ᱥᱮᱫ ᱤᱧ ᱟᱹᱜᱩᱭᱮᱫᱟ᱾ ᱤᱧᱤᱧ ᱞᱟᱹᱭᱟᱫ ᱯᱮᱭᱟ ᱡᱩᱢᱤᱫᱚᱜ ᱞᱟᱹᱜᱤᱫ ᱢᱟᱨᱮ ᱩᱭᱦᱟᱹᱨ ᱵᱟᱹᱜᱤ ᱠᱟᱛᱮ ᱱᱟᱣᱟ ᱩᱭᱦᱟᱹᱨ ᱵᱚ ᱟᱯᱱᱟᱨᱟ᱾ ᱢᱟᱨᱮ ᱩᱭᱦᱟᱹᱨ ᱢᱟᱱᱮ ᱥᱮᱫᱟᱭ ᱞᱮᱠᱟ ᱵᱚ ᱛᱟᱦᱮᱱᱟ, ᱵᱟᱵᱚ ᱨᱟᱡᱽᱱᱤᱛᱤᱭᱟ, ᱱᱚᱣᱟ ᱫᱚ ᱴᱷᱤᱠ ᱠᱟᱛᱷᱟ ᱵᱟᱝ ᱠᱟᱱᱟ᱾ ᱟᱨ ᱱᱟᱣᱟ ᱩᱭᱦᱟᱹᱨ ᱫᱚ ᱪᱮᱫ? ᱦᱚᱲ ᱦᱚᱸᱵᱚ ᱡᱩᱢᱤᱫᱚᱜᱼᱟ, ᱵᱷᱳᱴ ᱦᱚᱸᱵᱚ ᱡᱩᱢᱤᱫᱟ᱾ ᱢᱟᱨᱮ ᱰᱟᱦᱟᱨ ᱫᱚ ᱪᱮᱫ? ᱨᱩᱢᱩ ᱵᱩᱞᱩ, ᱰᱟᱸᱰᱚᱢ ᱵᱟᱨᱚᱱ, ᱰᱟᱹᱱ ᱯᱟᱱᱛᱮ, ᱵᱷᱳᱴ ᱠᱤᱨᱤᱧ ᱟᱹᱠᱷᱨᱤᱧ, ᱦᱤᱥᱟᱹ ᱥᱩᱭᱟᱹ, ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱚᱥᱤᱠᱛᱟ, ᱟᱯᱱᱟ ᱟᱯᱱᱤ ᱞᱟᱡ ᱟᱨ ᱯᱚᱨᱤᱵᱟᱨ ᱞᱟᱹᱜᱤᱫ ᱫᱚ ᱵᱟᱝᱟ, ᱡᱮᱛᱮ ᱦᱚᱲ ᱠᱚ ᱞᱟᱹᱜᱤᱫ ᱵᱤᱪᱟᱹᱨ ᱟᱵᱚ ᱟᱨ ᱜᱚᱲᱚ ᱜᱚᱯᱚᱲᱚ ᱨᱮᱵᱚ ᱛᱟᱦᱮᱱᱟ᱾ ᱟᱨ ᱢᱩᱨᱩᱠ ᱢᱟᱹᱡᱷᱤ, ᱵᱩᱞᱩᱜ ᱢᱟᱹᱡᱷᱤ, ᱵᱚᱝᱥᱚ ᱯᱚᱨᱚᱢᱯᱚᱨᱟᱜᱚᱛ ᱡᱟᱭᱜᱟ ᱨᱮ ᱟᱛᱳ ᱨᱤᱱ ᱠᱚᱲᱟ ᱠᱩᱲᱤ ᱢᱮᱥᱟ ᱠᱟᱛᱮ ᱥᱮᱨᱢᱟ ᱨᱮ ᱢᱤᱫ ᱫᱷᱟᱣ ᱢᱤᱫ ᱦᱚᱲ ᱢᱟᱹᱡᱷᱤ ᱵᱚ ᱵᱟᱪᱷᱟᱣᱮᱭᱟ, ᱡᱟᱦᱟᱸᱭ ᱵᱟᱭ ᱵᱩᱞᱩᱜᱼᱟ, ᱚᱞ ᱯᱟᱲᱦᱟᱣ ᱠᱟᱱᱟᱭ, ᱵᱮᱥ ᱦᱚᱲ ᱠᱟᱱᱟᱭ, ᱠᱚᱲᱟ ᱨᱮᱦᱚᱸ ᱠᱩᱲᱤ ᱨᱮᱦᱚᱸ᱾ ᱤᱱᱟᱹᱠᱷᱟᱱ ᱟᱛᱳ ᱨᱮ ᱢᱤᱫᱴᱟᱝ ᱱᱟᱣᱟ ᱞᱮᱠᱟᱱᱟᱜ ᱯᱚᱨᱤᱥᱛᱷᱤᱛᱤ ᱵᱮᱱᱟᱜᱼᱟ᱾ ᱟᱫᱚ ᱱᱤᱛ ᱫᱚ ᱱᱚᱣᱟ ᱢᱟᱨᱮ ᱰᱟᱦᱟᱨ ᱨᱮᱜᱮ ᱦᱚᱲ ᱢᱮᱱᱟᱜ ᱠᱚᱣᱟ, ᱢᱟᱱᱮ ᱢᱟᱨᱮᱱᱟᱜ ᱵᱮᱢᱟᱨᱤ ᱨᱮ᱾ ᱟᱫᱚ ᱱᱚᱣᱟ ᱵᱮᱢᱟᱨᱤ ᱠᱚ ᱵᱟᱵᱚ ᱪᱟᱵᱟᱭ ᱠᱷᱟᱱ ᱢᱟ ᱵᱟᱵᱚ ᱡᱩᱢᱤᱫ ᱫᱟᱲᱮᱭᱟᱜᱼᱟ ᱛᱚ᱾ ᱟᱨ ᱱᱟᱣᱟ ᱰᱟᱦᱟᱨ ᱫᱚ ᱪᱮᱫ? ᱤᱧᱤᱧ ᱢᱮᱱᱮᱫᱼᱟ ᱡᱮ ᱫᱮᱞᱟ ᱵᱚᱱ ᱡᱩᱢᱤᱫᱚᱜᱼᱟ᱾ ᱟᱨ ᱡᱩᱢᱤᱫ ᱠᱟᱛᱮ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱥᱚᱝᱵᱤᱫᱷᱟᱱ ᱨᱮᱭᱟᱜ ᱡᱩᱲᱩ ᱵᱚ ᱵᱟᱧᱪᱟᱣᱟ᱾ ᱱᱚᱣᱟ ᱠᱚᱵᱚ ᱵᱟᱧᱪᱟᱣ ᱞᱮᱠᱷᱟᱱ ᱟᱵᱚ ᱵᱚ ᱵᱟᱧᱪᱟᱜᱼᱟ᱾ ᱟᱫᱚ ᱱᱩᱠᱩ ᱢᱟᱨᱮ ᱢᱟᱹᱡᱷᱤ ᱟᱨ ᱢᱟᱨᱮ ᱥᱚᱝᱜᱚᱴᱷᱚᱱ, ᱱᱩᱠᱩᱣᱟᱜ ᱢᱮᱱ ᱫᱚ ᱚᱱᱟ ᱪᱷᱩᱛ ᱪᱷᱟᱹᱴᱭᱟᱹᱨ, ᱵᱟᱯᱞᱟ, ᱵᱷᱟᱸᱰᱟᱱ, ᱵᱚᱸᱜᱟ ᱵᱩᱨᱩ, ᱯᱟᱨᱟᱵᱽ ᱯᱩᱱᱟᱹᱭ, ᱨᱩᱢᱩᱜ ᱜᱮ ᱥᱚᱢᱟᱡᱽ᱾ ᱤᱧ ᱫᱩᱧ ᱢᱮᱱᱮᱫᱼᱟ, ᱚᱱᱟ ᱮᱠᱞᱟ ᱫᱚ ᱥᱚᱢᱟᱡᱽ ᱫᱚ ᱵᱟᱝ ᱠᱟᱱᱟ᱾ ᱟᱹᱫᱤᱵᱟᱹᱥᱤᱭᱟᱜ ᱡᱩᱫᱤ ᱦᱟᱥᱟ ᱵᱟᱭ ᱵᱟᱧᱪᱟᱜ, ᱵᱷᱟᱥᱟ ᱵᱟᱭ ᱵᱟᱧᱪᱟᱜ, ᱫᱷᱚᱨᱚᱢ ᱵᱟᱭ ᱵᱟᱧᱪᱟᱜ, ᱤᱡᱽᱡᱚᱛ ᱵᱟᱭ ᱵᱟᱧᱪᱟᱜ, ᱨᱳᱡᱽᱜᱟᱨ ᱵᱟᱭ ᱵᱟᱧᱪᱟᱜ, ᱟᱵᱟᱫᱤ ᱵᱟᱭ ᱵᱟᱧᱪᱟᱜᱼᱟ, ᱪᱟᱥᱵᱟᱥ ᱵᱟᱭ ᱵᱟᱧᱪᱟᱜᱼᱟ, ᱤᱱᱟᱹᱠᱷᱟᱱ ᱥᱚᱢᱟᱡᱮ ᱜᱩᱡᱩᱜᱼᱟ᱾ ᱛᱚ ᱟᱵᱚ ᱱᱚᱣᱟ ᱠᱚᱦᱚᱸ ᱵᱟᱧᱪᱟᱣ ᱦᱩᱭᱩᱜᱼᱟ᱾ ᱛᱚ ᱫᱮᱞᱟ ᱵᱚᱱ ᱱᱟᱣᱟ ᱰᱟᱦᱟᱨ ᱨᱮᱵᱚ ᱛᱟᱲᱟᱢᱟ᱾ ᱟᱨ ᱱᱚᱣᱟ ᱞᱟᱹᱜᱤᱫ ᱛᱮᱜᱮ ᱤᱧ ᱟᱹᱰᱤ ᱪᱤᱱᱛᱟᱹ ᱨᱮ ᱢᱤᱱᱟᱹᱧᱟ ᱡᱮ ᱟᱵᱚᱨᱮᱱ MLA, MP ᱦᱚᱸ ᱵᱟᱠᱚ ᱜᱚᱲᱚᱜ ᱠᱟᱱᱟ ᱟᱨ ᱟᱹᱛᱩ ᱟᱹᱛᱩ ᱨᱮ ᱢᱟᱹᱡᱷᱤ ᱵᱟᱵᱟ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱤᱱᱟᱹᱠᱷᱟᱱ ᱟᱹᱛᱩ ᱫᱤᱥᱚᱢ ᱨᱮ, ᱢᱟᱱᱮ ᱚᱛ ᱨᱮ, ᱟᱹᱛᱩ ᱟᱹᱛᱩ ᱨᱮ ᱟᱵᱚ ᱥᱟᱸᱜᱮ ᱦᱚᱲ ᱢᱮᱱᱟᱜ ᱠᱚᱣᱟ᱾ ᱡᱩᱫᱤ ᱥᱟᱸᱜᱮ ᱦᱚᱲ ᱛᱟᱞᱟᱨᱮ ᱵᱩᱡᱷᱟᱹᱣ ᱵᱟᱭ ᱛᱟᱦᱮᱱᱟ, ᱡᱩᱢᱤᱫ ᱵᱟᱭ ᱛᱟᱦᱮᱱᱟ, ᱤᱱᱟᱹᱠᱷᱟᱱ ᱡᱚᱱᱚᱥᱚᱠᱛᱤ, ᱡᱚᱱᱚ ᱟᱱᱫᱳᱞᱚᱱ ᱵᱟᱭ ᱦᱩᱭ ᱫᱟᱲᱮᱭᱟᱜᱼᱟ᱾ ᱫᱷᱚᱨᱚᱢ ᱡᱩᱲᱩ, ᱵᱷᱟᱥᱟ ᱡᱩᱲᱩ, ᱱᱚᱠᱨᱤ ᱡᱩᱲᱩ ᱵᱟᱵᱚ ᱧᱟᱢᱟ᱾ ᱮᱢᱮᱞᱮ, ᱮᱢᱯᱤ ᱦᱚᱸ ᱵᱟᱠᱚ ᱨᱚᱲᱟ, ᱤᱱᱟᱹᱠᱷᱟᱱ ᱦᱚᱸ ᱵᱟᱵᱚ ᱧᱟᱢᱟ᱾ ᱟᱫᱚ ᱱᱚᱣᱟ ᱠᱟᱹᱢᱤ ᱞᱟᱜᱮ ᱦᱩᱭ ᱦᱚᱪᱚᱭ ᱞᱟᱹᱜᱤᱫ ᱟᱹᱛᱩ ᱟᱹᱛᱩ ᱨᱮ ᱱᱟᱣᱟ ᱥᱚᱢᱟᱡᱽ ᱵᱮᱱᱟᱣ ᱨᱮᱭᱟᱜ ᱠᱟᱹᱢᱤ ᱦᱚᱨᱟ ᱱᱤᱛ ᱮᱦᱚᱵ ᱟᱠᱟᱱᱟ᱾ ᱱᱟᱣᱟ ᱥᱚᱢᱟᱡᱽ ᱢᱟᱱᱮ ᱢᱟᱨᱥᱟᱞ ᱥᱚᱢᱟᱡᱽ, ᱵᱩᱡᱷᱟᱹᱜ ᱦᱚᱲ ᱠᱚᱣᱟᱜ ᱥᱚᱢᱟᱡᱽ, ᱥᱮᱸᱜᱮᱞ ᱥᱚᱢᱟᱡᱽ᱾ ᱟᱫᱚ ᱱᱩᱠᱩ ᱵᱩᱞᱩᱜ ᱢᱟᱹᱡᱷᱤ, ᱢᱩᱨᱩᱠ ᱢᱟᱹᱡᱷᱤ, ᱵᱟᱝ ᱵᱩᱡᱷᱟᱹᱜ ᱢᱟᱹᱡᱷᱤ ᱠᱚᱫᱚ ᱵᱟᱵᱚ ᱡᱟᱦᱟᱸ ᱪᱤᱠᱟᱹ ᱠᱚᱣᱟ᱾ ᱟᱛᱳ ᱨᱮᱠᱚ ᱛᱟᱦᱮᱱᱟ, ᱩᱱᱠᱩ ᱫᱚ ᱵᱟᱢ ᱥᱚᱡᱷᱮ ᱫᱟᱲᱮᱭᱟᱭᱟ᱾ ᱩᱱᱤᱭᱟᱜ ᱚᱱᱟ ᱵᱩᱫᱷᱤ, ᱜᱮᱭᱟᱱ, ᱥᱤᱠᱠᱷᱟ ᱵᱟᱹᱱᱩᱜᱼᱟ᱾ ᱟᱫᱚ ᱚᱱᱟ ᱟᱛᱳ ᱨᱮ ᱡᱩᱫᱤ ᱟᱯᱮ ᱞᱮᱠᱟᱱ ᱵᱩᱡᱷᱟᱹᱜ ᱦᱚᱲ, ᱱᱚᱜᱼᱚᱭ ᱱᱩᱱᱟᱹᱜ ᱤᱧ ᱵᱩᱡᱷᱟᱹᱣ ᱠᱮᱫ ᱯᱮᱭᱟ, ᱡᱩᱫᱤ ᱯᱮ ᱤᱪᱪᱷᱟᱹᱭᱮᱫᱼᱟ, ᱵᱟᱝᱜᱮ ᱟᱵᱚ ᱟᱹᱫᱤᱵᱟᱹᱥᱤ ᱞᱟᱜᱮ ᱵᱚ ᱡᱩᱢᱤᱫᱚᱜᱼᱟ, ᱞᱟᱜᱮ ᱵᱚ ᱡᱤᱛᱠᱟᱹᱨᱚᱜᱼᱟ, ᱵᱟᱹᱲᱤᱡᱟᱜ ᱠᱚᱵᱚ ᱵᱟᱹᱜᱤᱭᱟᱜᱼᱟ, ᱵᱮᱥᱟᱜ ᱠᱚᱵᱚ ᱟᱯᱱᱟᱨᱟ, ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱚ ᱡᱤᱛᱠᱟᱹᱨᱟ, ᱟᱵᱚᱨᱮᱱ ᱜᱤᱫᱽᱨᱟᱹ ᱯᱤᱫᱽᱨᱟᱹ ᱠᱚᱣᱟᱜ ᱵᱷᱚᱵᱤᱥᱥᱚᱛ ᱵᱚ ᱵᱮᱱᱟᱣ ᱨᱟᱠᱟᱵᱟ, ᱤᱱᱟᱹ ᱠᱷᱟᱱ ᱟᱵᱚ ᱛᱟᱞᱟ ᱠᱷᱚᱱ ᱟᱯᱮ ᱠᱚ ᱥᱟᱦᱚᱥ ᱵᱮᱱᱟᱣ ᱦᱩᱭᱩᱜᱼᱟ ᱡᱮ ᱟᱹᱛᱩ ᱟᱹᱛᱩ ᱨᱮ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱵᱷᱚᱞᱚᱱᱴᱤᱭᱟᱨ ᱵᱮᱱᱟᱣ ᱦᱩᱭᱩᱜᱼᱟ᱾ ᱟᱨ ᱡᱟᱦᱟᱸᱭ ᱠᱚ ᱱᱚᱣᱟ ᱥᱮᱸᱜᱮᱞ ᱚᱵᱷᱤᱭᱟᱱ ᱨᱮᱭᱟᱜ ᱵᱤᱪᱟᱹᱨ ᱫᱷᱟᱨᱟ, ᱠᱟᱹᱢᱤ ᱦᱚᱨᱟ ᱯᱮ ᱠᱩᱥᱤᱭᱟᱜᱼᱟ, ᱤᱱᱟᱹ ᱠᱷᱟᱱ ᱤᱧᱤᱧ ᱨᱚᱲ ᱟᱠᱟᱫᱼᱟ ᱡᱮ ᱦᱟᱺᱰᱤ ᱯᱟᱹᱨᱣᱟᱹ ᱪᱚᱰᱚᱨ ᱫᱚᱵᱚ ᱵᱚᱱᱫᱚᱭᱟ ᱵᱚᱸᱜᱟ ᱵᱩᱨᱩ ᱯᱟᱨᱟᱵᱽ ᱯᱩᱱᱟᱹᱭ ᱨᱮ, ᱵᱮᱨᱮᱞ ᱫᱟᱜ ᱛᱮᱦᱚᱸ ᱵᱚ ᱠᱟᱹᱢᱤ ᱫᱟᱲᱮᱭᱟᱜᱼᱟ᱾ ᱟᱹᱰᱤ ᱥᱟᱭ ᱥᱟᱭ ᱥᱮᱨᱢᱟ ᱠᱷᱚᱱ ᱦᱟᱺᱰᱤ ᱯᱟᱹᱨᱣᱟᱹ ᱵᱚ ᱪᱚᱰᱚᱨ ᱟᱹᱜᱩ ᱟᱠᱟᱫ ᱵᱚᱸᱜᱟ ᱵᱩᱨᱩ ᱴᱷᱮᱱ᱾ ᱤᱧ ᱢᱟᱧ ᱩᱭᱦᱟᱹᱨᱮᱜᱼᱟ, ᱵᱚᱸᱜᱟ ᱵᱩᱨᱩ ᱠᱚᱦᱚᱸ ᱯᱟᱞᱮᱫ ᱠᱚ ᱢᱮᱱᱟ, "ᱭᱟ, ᱛᱤᱱᱟᱹᱜ ᱯᱮ ᱪᱚᱰᱚᱨ ᱟᱞᱮᱭᱟ? ᱥᱟᱞᱟ ᱵᱩᱞᱩᱜ ᱛᱮᱞᱮ ᱴᱷᱤᱠ ᱪᱟᱵᱟᱜ ᱠᱟᱱᱟ᱾" ᱵᱚᱸᱜᱟ ᱦᱚᱸ ᱩᱱᱟᱹᱜ ᱮᱢ ᱫᱩᱞᱟᱭ ᱠᱷᱟᱱ ᱛᱤᱱᱟᱹᱜ ᱮ ᱧᱩᱭᱟ? ᱟᱫᱚ ᱵᱚᱸᱜᱟ ᱦᱚᱸᱭ ᱵᱩᱞ ᱟᱠᱟᱱᱟ, ᱵᱚᱸᱜᱟᱭᱤᱡ ᱦᱚᱸᱭ ᱵᱩᱞᱩᱜ ᱠᱟᱱᱟ, ᱟᱨ ᱵᱚᱸᱜᱟ ᱴᱷᱮᱱ ᱥᱩᱨᱩᱜ ᱠᱚᱢᱟ ᱠᱚ ᱢᱟᱹᱨᱩᱵ ᱜᱮᱭᱟ ᱠᱚ ᱫᱩᱯᱟᱹᱲ᱾ ᱟᱫᱚ ᱡᱮᱛᱮ ᱟᱵᱚ ᱵᱩᱞ ᱵᱷᱩᱛᱟᱹᱲ ᱠᱚᱜ ᱠᱷᱟᱱ ᱵᱚ ᱡᱩᱲᱩ ᱫᱚ ᱵᱟᱧᱪᱟᱣ ᱟᱠᱟᱱᱟ᱾ ᱟᱫᱚ ᱤᱧᱟᱹᱜ ᱢᱮᱱ, ᱱᱚᱣᱟ ᱦᱟᱺᱰᱤ ᱯᱟᱹᱨᱣᱟᱹ ᱪᱚᱰᱚᱨ ᱠᱟᱨᱚᱱ ᱛᱮ ᱜᱤᱫᱽᱨᱟᱹ ᱠᱚᱦᱚᱸ ᱜᱤᱫᱽᱨᱟᱹ ᱠᱷᱚᱡ ᱵᱚ ᱪᱮᱫ ᱠᱚ ᱠᱟᱱᱟ, ᱥᱮ ᱢᱟ ᱵᱟᱹᱵᱩ ᱠᱚ ᱢᱟᱹᱭ ᱠᱚ, ᱱᱚᱣᱟ ᱫᱚ ᱵᱚᱸᱜᱟ ᱥᱟᱨᱮᱡ ᱠᱟᱱᱟ, ᱢᱤᱫ ᱯᱷᱩᱲᱩᱜ ᱵᱟᱨ ᱯᱷᱩᱲᱩᱜ ᱮᱢᱟᱜ ᱯᱮ᱾ ᱟᱫᱚ ᱢᱤᱫ ᱯᱷᱩᱲᱩᱜ ᱵᱟᱨ ᱯᱷᱩᱲᱩᱜ ᱵᱟᱹᱴᱤ ᱵᱟᱹᱴᱤ ᱛᱮ ᱮᱢ ᱵᱟᱠᱚ ᱧᱩᱭᱟ᱾ ᱛᱟᱢ ᱦᱩᱰᱤᱧ ᱠᱷᱚᱡ ᱜᱮᱠᱚ ᱪᱮᱫᱮᱜᱼᱟ᱾ ᱟᱫᱚ ᱤᱧᱤᱧ ᱢᱮᱱᱮᱜᱼᱟ, ᱟᱹᱰᱤ ᱫᱤᱱ ᱵᱚ ᱧᱩ ᱠᱮᱜᱼᱟ᱾ ᱱᱤᱛ ᱫᱚ ᱡᱩᱫᱤ ᱡᱟᱦᱟᱸᱭ ᱦᱚᱲ ᱞᱟᱦᱟᱜ ᱥᱟᱱᱟᱭᱮ ᱠᱟᱱ ᱠᱷᱟᱱ, ᱦᱟᱺᱰᱤ ᱯᱟᱹᱨᱣᱟᱹ ᱧᱩ ᱛᱮᱫᱚ ᱵᱟᱭ ᱞᱟᱦᱟᱜᱼᱟ, ᱚᱞᱚᱜ ᱯᱟᱲᱦᱟᱜ ᱛᱮ ᱞᱟᱦᱟᱜᱼᱟ᱾ ᱴᱷᱤᱠ ᱪᱮ ᱵᱟᱝ ᱠᱟᱱᱟ? ᱟᱫᱚ ᱱᱤᱛ ᱡᱟᱦᱟᱸᱭ ᱠᱚᱠᱚ ᱚᱞᱚᱜ ᱯᱟᱲᱦᱟᱜ ᱠᱟᱱᱟ ᱠᱚ, ᱞᱟᱦᱟᱜ ᱠᱟᱱᱟ᱾ ᱟᱫᱚ ᱟᱵᱚ ᱥᱟᱸᱜᱮ ᱦᱚᱲ ᱚᱞᱚᱜ ᱯᱟᱲᱦᱟᱜ ᱫᱚᱨᱠᱟᱨ, ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱠᱚ ᱵᱟᱹᱜᱤ ᱫᱚᱨᱠᱟᱨ᱾ ᱛᱚ ᱤᱧᱟᱹᱜ ᱢᱮᱱ ᱡᱮ ᱟᱵᱚ ᱱᱤᱛ ᱱᱚᱣᱟ ᱦᱟᱺᱰᱤ ᱯᱟᱹᱨᱣᱟᱹ ᱪᱚᱰᱚᱨ ᱡᱟᱭᱜᱟ ᱨᱮ ᱵᱮᱨᱮᱞ ᱫᱟᱜ ᱛᱮᱵᱚ ᱠᱟᱹᱢᱤᱭᱟ᱾ ᱟᱫᱚ ᱯᱟᱸᱪ ᱨᱟᱡᱽ ᱨᱮ ᱱᱤᱛ ᱟᱹᱰᱤᱜᱟᱱ ᱯᱚᱨᱤᱵᱟᱨ, ᱟᱹᱰᱤᱜᱟᱱ ᱟᱹᱛᱩ ᱨᱮ ᱱᱚᱣᱟ ᱠᱟᱹᱢᱤ ᱠᱚ ᱥᱟᱵ ᱠᱮᱜᱼᱟ᱾ ᱟᱨ ᱵᱮᱨᱮᱞ ᱫᱟᱜ ᱛᱮᱜᱮ ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ ᱡᱮᱛᱮᱭᱟᱜ ᱦᱩᱭᱩᱜ ᱠᱟᱱᱟ᱾ ᱟᱨ ᱱᱚᱣᱟ ᱛᱮ ᱪᱮᱫ ᱪᱮᱠᱟᱜ ᱠᱟᱱᱟ? ᱠᱷᱚᱨᱪᱟ ᱵᱟᱭ ᱦᱩᱭᱩᱜ ᱠᱟᱱᱟ, ᱥᱚᱢᱚᱭ ᱵᱟᱭ ᱞᱟᱜᱟᱜ ᱠᱟᱱᱟ, ᱱᱮᱭᱟᱣ ᱠᱚ ᱵᱟᱭ ᱦᱩᱭᱩᱜ ᱠᱟᱱᱟ, ᱥᱟᱱᱛᱤ ᱛᱮ ᱦᱩᱭᱩᱜ ᱠᱟᱱᱟ᱾ ᱟᱨ ᱵᱟᱠᱷᱟᱱ ᱵᱷᱟᱸᱰᱟᱱ ᱨᱮ, ᱵᱟᱯᱞᱟ ᱨᱮ ᱢᱟᱹᱡᱷᱤ ᱟᱨ ᱢᱚᱬᱮ ᱦᱚᱲ ᱠᱚ ᱢᱮᱱᱟ, ᱢᱚᱬᱮ ᱴᱩᱠᱩᱡ ᱠᱚ ᱢᱮᱱᱟ, ᱵᱟᱭ ᱜᱟᱱᱚᱜᱼᱟ ᱱᱤᱛ ᱫᱚ᱾ ᱟᱨ ᱚᱱᱟ ᱢᱚᱬᱮ ᱴᱩᱠᱩᱡ ᱪᱟᱠᱠᱚᱨ ᱨᱮᱜᱮ ᱱᱮᱭᱟᱣ ᱫᱟᱯᱟᱞ ᱨᱟᱹᱥᱠᱟᱹ ᱥᱚᱢᱚᱭ ᱨᱮ ᱨᱟᱜ ᱵᱟᱲᱟᱭᱟ᱾ ᱟᱫᱚ ᱱᱚᱣᱟ ᱢᱤᱫᱴᱟᱝ ᱠᱟᱹᱢᱤ ᱦᱚᱨᱟ ᱥᱟᱵ ᱟᱠᱟᱱᱟ ᱡᱮ ᱦᱟᱺᱰᱤ ᱯᱟᱹᱨᱣᱟᱹ ᱪᱚᱰᱚᱨ ᱵᱚᱫᱚᱞ ᱛᱮ ᱵᱮᱨᱮᱞ ᱫᱟᱜ ᱛᱮᱵᱚ ᱠᱟᱹᱢᱤᱭᱟ᱾ ᱟᱫᱚ ᱛᱤᱱᱟᱹᱜ ᱜᱟᱱ ᱫᱚ ᱵᱟᱠᱚ ᱠᱩᱥᱤᱜ ᱠᱟᱱᱟ ᱠᱚ, ᱢᱮᱱᱟ, "ᱥᱟᱞᱠᱷᱟᱱ ᱢᱩᱨᱢᱩ ᱦᱟᱺᱰᱤ ᱵᱚᱱᱫᱚ ᱠᱮᱜᱼᱟ, ᱢᱟᱱᱮ ᱵᱚ ᱜᱚᱡ ᱮᱱᱟ᱾" ᱟᱫᱚ ᱤᱧᱟᱹᱜ ᱢᱮᱱ ᱫᱚ, ᱚᱠᱚᱭ ᱠᱚ ᱵᱟᱝ ᱵᱚᱱᱫᱚ ᱥᱟᱱᱟᱭᱮᱫ ᱯᱮᱭᱟ, ᱟᱞᱚᱯᱮ ᱵᱚᱱᱫᱚᱭᱟ᱾ ᱥᱚᱠᱛᱚ ᱦᱟᱺᱰᱤ ᱧᱩᱭ ᱯᱮ, ᱧᱩ ᱧᱩ ᱛᱮ ᱜᱩᱡᱩᱜ ᱯᱮ, ᱤᱧᱟᱹᱜ ᱫᱚ ᱠᱳᱭ ᱢᱟᱢᱞᱟ ᱵᱟᱹᱱᱩᱜᱼᱟ᱾ ᱞᱮᱠᱤᱱ ᱡᱮᱛᱮ ᱦᱚᱲ ᱛᱚ ᱟᱞᱚᱯᱮ ᱜᱚᱡ ᱠᱚᱣᱟ᱾ ᱟᱨ ᱠᱷᱟᱥ ᱠᱟᱨ ᱱᱩᱠᱩ ᱱᱚᱠᱨᱤ ᱪᱟᱠᱨᱤ ᱣᱟᱞᱟ, ᱰᱟᱠᱛᱟᱨ, ᱤᱧᱡᱤᱱᱤᱭᱟᱨ, ᱚᱯᱷᱤᱥᱟᱨ ᱵᱟᱡᱟᱨ ᱨᱮ ᱢᱮᱱᱟᱜ ᱠᱚ, ᱵᱷᱩᱵᱽᱱᱮᱥᱚᱨ, ᱠᱚᱴᱚᱠ, ᱩᱱᱠᱩ ᱱᱚᱣᱟ ᱠᱟᱛᱷᱟ ᱰᱷᱮᱨ ᱠᱚ ᱨᱚᱲᱮᱜᱼᱟ, ᱥᱟᱞᱠᱷᱟᱱ ᱢᱩᱨᱢᱩ ᱦᱟᱺᱰᱤ ᱯᱟᱹᱨᱣᱟᱹᱭ ᱵᱚᱱᱫᱚᱭᱮᱜᱼᱟ᱾ ᱤᱧᱟᱹᱜ ᱢᱮᱱ, ᱱᱩᱠᱩ ᱱᱚᱠᱨᱤ ᱣᱟᱞᱟ ᱡᱟᱦᱟᱸᱭ ᱵᱷᱩᱵᱽᱱᱮᱥᱚᱨ, ᱠᱚᱴᱚᱠ ᱨᱮ ᱢᱮᱱᱟᱜ ᱠᱚᱣᱟ, ᱩᱱᱠᱩ ᱠᱩᱞᱤ ᱠᱚᱯᱮ ᱥᱮ, ᱟᱠᱚ ᱚᱲᱟᱜ ᱨᱮ ᱛᱤᱱᱟᱹᱜ ᱦᱟᱺᱰᱤ ᱠᱚ ᱵᱮᱱᱟᱣᱮᱜᱼᱟ, ᱛᱤᱱᱟᱹᱜ ᱜᱤᱫᱽᱨᱟᱹ ᱦᱟᱺᱰᱤ ᱯᱟᱹᱨᱣᱟᱹ ᱠᱚ ᱧᱩ ᱦᱚᱪᱚᱭᱮᱫ ᱠᱚᱣᱟ ᱠᱚ, ᱪᱮᱫᱮᱫ ᱠᱚᱣᱟ᱾ ᱪᱮ ᱦᱟᱺᱰᱤ ᱵᱮᱱᱟᱣ ᱞᱟᱹᱜᱤᱫ ᱢᱟ ᱚᱱᱟ ᱦᱟᱴᱟᱜ ᱠᱚ ᱪᱮᱫ ᱠᱚᱠᱚ ᱢᱮᱱᱟᱜᱼᱟ, ᱡᱟᱹᱴᱤ ᱠᱚ, ᱴᱩᱠᱩᱡ ᱠᱚ, ᱨᱟᱹᱱᱩ ᱠᱚ, ᱪᱟᱞᱟ ᱠᱚ, ᱰᱟᱹᱰᱤ ᱠᱚ ᱞᱟᱹᱠᱛᱤᱭᱟ ᱪᱮ ᱵᱟᱝ? ᱛᱚ ᱱᱩᱠᱩ ᱱᱚᱠᱨᱤ ᱪᱟᱹᱠᱨᱤ ᱣᱟᱞᱟ ᱦᱚᱲ ᱴᱷᱮᱱ ᱡᱟᱹᱴᱤ ᱠᱚ ᱢᱮᱱᱟᱜᱼᱟ? ᱚᱱᱟ ᱰᱟᱹᱰᱩ ᱠᱚ, ᱨᱟᱹᱱᱩ ᱠᱚ ᱪᱮᱫ ᱦᱚᱸ ᱵᱟᱹᱱᱩᱜᱼᱟ᱾ ᱟᱠᱚᱨᱮᱱ ᱜᱤᱫᱽᱨᱟᱹ ᱫᱚ ᱦᱟᱺᱰᱤ ᱯᱟᱹᱨᱣᱟᱹ ᱨᱩᱢᱩᱜ ᱵᱩᱞᱩᱜ ᱠᱚ ᱢᱟᱱᱟ ᱟᱠᱟᱫ ᱠᱚᱣᱟ᱾ ᱟᱨ ᱟᱹᱛᱩ ᱫᱤᱥᱚᱢ ᱨᱮᱱ ᱦᱚᱲ ᱫᱚᱠᱚ ᱢᱮᱛᱟ ᱠᱚᱣᱟ, "ᱟᱯᱮ ᱫᱚ ᱥᱚᱠᱛᱚ ᱵᱩᱨᱩ᱾" ᱱᱚᱣᱟ ᱴᱷᱤᱠ ᱠᱟᱛᱷᱟ ᱠᱟᱱᱟ? ᱵᱟᱝᱜᱮ᱾ ᱵᱟᱝ ᱠᱟᱱᱟ᱾ ᱟᱠᱚ ᱫᱚᱠᱚ ᱞᱟᱦᱟᱜ ᱠᱟᱱᱟ ᱠᱣᱟᱴᱟᱨ ᱨᱮ ᱟᱨ ᱵᱟᱡᱟᱨ ᱨᱮ ᱛᱟᱦᱮᱸ ᱠᱟᱛᱮ, ᱟᱹᱛᱩ ᱨᱮᱱ ᱦᱚᱲ ᱫᱚᱠᱚ ᱞᱟᱹᱭ ᱟᱠᱚ ᱠᱟᱱᱟ, "ᱥᱮᱫᱟᱭ ᱠᱷᱚᱱ ᱦᱟᱺᱰᱤ ᱫᱚ ᱟᱵᱚᱣᱟᱜ ᱠᱟᱱᱟ᱾" ᱢᱟᱱᱮ ᱦᱟᱺᱰᱤ ᱨᱮᱜᱮ ᱠᱷᱟᱹᱞᱤ ᱠᱚᱜ ᱯᱮ, ᱡᱷᱟᱹᱞᱤ ᱠᱚᱜ ᱯᱮ, ᱜᱩᱡᱩᱜ ᱯᱮ ᱟᱹᱛᱩ ᱫᱤᱥᱚᱢ ᱨᱮ, ᱟᱨ ᱟᱞᱮ ᱵᱟᱡᱟᱨ ᱨᱮᱱ ᱫᱚᱞᱮ ᱞᱟᱦᱟ ᱡᱚᱝ᱾ ᱟᱞᱮ ᱫᱚ ᱰᱟᱠᱛᱚᱨ, ᱤᱧᱡᱤᱱᱤᱭᱟᱨ, ᱚᱯᱷᱤᱥᱟᱨ ᱞᱮ ᱵᱮᱱᱟᱜ, ᱟᱯᱮ ᱫᱚ ᱠᱷᱟᱹᱞᱤ ᱠᱚᱜ ᱯᱮ ᱦᱟᱺᱰᱤ ᱨᱮ, ᱵᱚᱰᱚᱡ ᱦᱟᱺᱰᱤ ᱨᱮ᱾ ᱟᱫᱚ ᱤᱧ ᱟᱯᱮ ᱠᱚ ᱵᱟᱧᱪᱟᱣ ᱥᱟᱱᱟᱧ ᱠᱟᱱᱟ, ᱟᱯᱮ ᱨᱮᱱ ᱜᱤᱫᱽᱨᱟᱹ ᱯᱤᱫᱽᱨᱟᱹ ᱠᱚ ᱵᱟᱧᱪᱟᱣ ᱥᱟᱱᱟᱧ ᱠᱟᱱᱟ, ᱵᱷᱟᱨᱚᱛ ᱨᱮᱱ ᱟᱹᱫᱤᱵᱟᱹᱥᱤ ᱠᱚ ᱵᱟᱧᱪᱟᱣ ᱥᱟᱱᱟᱧ ᱠᱟᱱᱟ᱾ ᱟᱫᱚ ᱤᱧᱟᱹᱜ ᱢᱮᱱ ᱡᱮ ᱦᱟᱺᱰᱤ ᱯᱟᱹᱨᱣᱟᱹ ᱪᱚᱰᱚᱨ ᱛᱮ ᱡᱟᱦᱟᱱᱟᱜ ᱞᱟᱵᱷ ᱢᱮᱱᱟᱜ ᱠᱷᱟᱱ ᱤᱧ ᱞᱟᱹᱭᱟᱹᱧ ᱯᱮ᱾ ᱤᱧᱟᱹᱜ ᱦᱤᱥᱟᱹᱵ ᱛᱮ ᱢᱤᱫᱴᱟᱝ ᱦᱚᱸ ᱞᱟᱵᱷ ᱵᱟᱹᱱᱩᱜᱼᱟ᱾ ᱚᱱᱟ ᱡᱟᱭᱜᱟ ᱨᱮ ᱫᱟᱜ ᱛᱮᱜᱮ ᱵᱚ ᱵᱚᱸᱜᱟ ᱵᱩᱨᱩ ᱞᱮᱠᱷᱟᱱ ᱞᱟᱵᱷ ᱦᱩᱭᱩᱜᱼᱟ᱾ ᱵᱟᱵᱚ ᱵᱩᱞᱩᱜᱼᱟ, ᱵᱟᱵᱚ ᱨᱩᱢᱩᱜᱼᱟ, ᱵᱟᱵᱚ ᱵᱟᱹᱲᱤᱡᱚᱜᱼᱟ, ᱦᱚᱲᱢᱚ ᱠᱚ ᱴᱷᱤᱠ ᱛᱟᱦᱮᱱᱟ᱾ ᱟᱨ ᱫᱤᱠᱩ ᱫᱚᱠᱚ ᱜᱟᱞᱢᱟᱨᱟᱣ ᱠᱟᱱᱟ, "ᱡᱚᱞ ᱦᱤ ᱡᱤᱵᱚᱱ ᱦᱟᱭ", ᱢᱟᱱᱮ ᱡᱚᱞ ᱜᱮ ᱡᱤᱵᱚᱱ᱾ ᱟᱨ ᱟᱹᱫᱤᱵᱟᱹᱥᱤ ᱫᱚᱵᱚ ᱜᱟᱞᱢᱟᱨᱟᱣ ᱠᱟᱱᱟ, "ᱦᱟᱺᱰᱤ ᱜᱮ ᱡᱤᱵᱚᱱ᱾" ᱟᱫᱚ ᱱᱚᱣᱟ ᱢᱟ ᱴᱷᱤᱠ ᱠᱟᱛᱷᱟ ᱵᱟᱝ ᱠᱟᱱᱟ᱾ ᱱᱩᱭ ᱱᱚᱵᱤᱱ ᱯᱚᱴᱱᱟᱭᱚᱠᱟᱜ ᱯᱳᱥᱴᱟᱨ ᱠᱚ ᱜᱚᱴᱟᱧ ᱧᱮᱞᱮᱜᱼᱟ, "ᱡᱚᱞ ᱜᱮ ᱡᱤᱵᱚᱱ ᱠᱟᱱᱟ", ᱚᱞ ᱟᱠᱟᱱᱟ ᱟᱡᱟᱜ ᱯᱷᱳᱴᱳ ᱥᱟᱞᱟᱜ᱾ ᱟᱫᱚ ᱡᱟᱦᱟᱸᱭ ᱠᱚᱠᱚ ᱢᱮᱱᱮᱜᱼᱟ ᱦᱟᱺᱰᱤ ᱵᱟᱵᱚ ᱵᱟᱹᱜᱤᱭᱟ, ᱩᱱᱠᱩ ᱯᱷᱳᱴᱳ ᱛᱮᱠᱚ ᱚᱞ ᱢᱟ, "ᱦᱟᱺᱰᱤ ᱜᱮ ᱡᱤᱵᱚᱱ᱾" ᱵᱷᱩᱵᱽᱱᱮᱥᱚᱨ ᱠᱚᱴᱚᱠ ᱣᱟᱞᱟ ᱯᱷᱳᱴᱳ ᱞᱟᱜᱟᱣ ᱠᱟᱜ ᱯᱮ, ᱟᱥᱮᱠᱟ, ᱢᱟᱹᱡᱷᱤ ᱢᱟᱦᱟᱞ, ᱚᱱᱚᱞᱤᱭᱟᱹ, ᱩᱱᱠᱩ ᱢᱮᱛᱟ ᱠᱚᱯᱮ, ᱟᱯᱮᱭᱟᱜ ᱯᱷᱳᱴᱳ ᱥᱟᱞᱟᱜ ᱯᱳᱥᱴᱟᱨ ᱞᱟᱜᱟᱣ ᱯᱮ ᱥᱮ ᱛᱟᱵᱚᱱ᱾ ᱤᱱᱟᱹᱠᱷᱟᱱ ᱦᱚᱲ ᱠᱚ ᱴᱷᱤᱠᱟᱹᱭᱟ ᱡᱮ ᱦᱟᱺᱰᱤ ᱜᱮ ᱡᱤᱵᱚᱱ᱾ ᱠᱷᱩᱵ ᱯᱨᱚᱪᱟᱨᱚᱜ ᱢᱟ᱾ ᱟᱫᱚ ᱱᱚᱣᱟ ᱠᱟᱛᱷᱟ ᱱᱚᱢᱵᱚᱨ 1, ᱥᱮᱸᱜᱮᱞ ᱯᱚᱨᱤᱵᱟᱨ ᱨᱮᱱ ᱦᱚᱲ ᱠᱚ ᱞᱟᱹᱜᱤᱫ᱾ ᱫᱚᱥᱟᱨ ᱠᱟᱛᱷᱟ ᱫᱚ ᱦᱩᱭᱩᱜ ᱠᱟᱱᱟ, ᱡᱟᱦᱟᱸᱭ ᱠᱚ ᱥᱮᱸᱜᱮᱞ ᱯᱚᱨᱤᱵᱟᱨ, ᱥᱮᱸᱜᱮᱞ ᱢᱟᱹᱡᱷᱤ, ᱥᱮᱸᱜᱮᱞ ᱵᱷᱚᱞᱚᱱᱴᱤᱭᱟᱨ ᱥᱟᱞᱟᱜ ᱜᱟᱛᱮᱜ ᱟᱵᱚ, ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱵᱷᱳᱴ ᱠᱤᱨᱤᱧ ᱟᱹᱠᱷᱨᱤᱧ ᱠᱚ ᱵᱚᱱᱫᱚ᱾ ᱡᱟᱦᱟᱸ ᱟᱹᱛᱩ ᱨᱮ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱚᱸᱰᱮ ᱫᱚ ᱰᱟᱸᱰᱚᱢ ᱵᱚᱱᱫᱚ, ᱵᱟᱨᱚᱱ ᱵᱚᱱᱫᱚ, ᱰᱟᱹᱱ ᱯᱟᱱᱛᱮ ᱵᱚᱱᱫᱚ, ᱵᱷᱳᱴ ᱠᱤᱨᱤᱧ ᱟᱹᱠᱷᱨᱤᱧ ᱵᱚᱱᱫᱚ, ᱛᱟᱠᱤ ᱦᱚᱲᱟᱜ ᱯᱚᱨᱤᱵᱚᱨᱛᱚᱱ ᱦᱤᱡᱩᱜ ᱢᱟ᱾ ᱟᱨ ᱵᱟᱝᱠᱷᱟᱱ ᱡᱟᱦᱟᱸ ᱛᱤᱱᱟᱹᱜ ᱜᱮ ᱞᱮᱠᱪᱟᱨ ᱤᱧ ᱮᱢᱟ ᱯᱮᱭᱟ, ᱟᱸᱡᱚᱢ ᱠᱮᱜᱼᱟ ᱯᱮ, ᱚᱲᱟᱜ ᱥᱮᱱ ᱥᱮᱱ ᱛᱮ ᱫᱩᱯᱟᱹᱴᱮᱢ ᱢᱟᱹᱨᱩᱵ ᱠᱮᱜᱼᱟ, ᱟᱨᱦᱚᱸᱢ ᱫᱟᱢᱯᱟ ᱛᱟᱲᱟ᱾ ᱤᱱᱟᱹᱠᱷᱟᱱ ᱢᱟ ᱠᱳᱭ ᱞᱟᱵᱷ ᱵᱟᱹᱱᱩᱜᱼᱟ ᱛᱚ᱾ ᱟᱨ ᱜᱤᱫᱽᱨᱟᱹ ᱠᱚᱦᱚᱸ ᱟᱭᱳ ᱵᱟᱵᱟ ᱥᱚᱠᱛᱚ ᱯᱮ ᱵᱩᱞᱩᱜ ᱠᱷᱟᱱ ᱜᱤᱫᱽᱨᱟᱹ ᱦᱚᱸᱠᱚ ᱪᱮᱫ ᱜᱮᱭᱟ᱾ ᱟᱨ ᱱᱚᱣᱟ ᱠᱚᱜᱮ ᱪᱟᱞᱟᱜ ᱠᱟᱱᱟ ᱜᱚᱴᱟ ᱟᱹᱫᱤᱵᱟᱹᱥᱤ ᱥᱚᱢᱟᱡᱽ ᱨᱮᱫᱚ᱾ ᱤᱱᱟᱹᱠᱷᱟᱱ ᱫᱤᱠᱩ ᱯᱩᱥᱤ ᱠᱚ ᱵᱟᱰᱟᱭᱟ, "ᱟᱨᱮ ᱟᱹᱫᱤᱵᱟᱹᱥᱤ ᱥᱟᱞᱟ ᱥᱚᱵ ᱢᱚᱫᱩᱣᱟ, ଏମାନେ କିଛି ବୁଝନ୍ତି ନାହିଁ।" ᱡᱷᱟᱲᱠᱷᱚᱸᱰ ᱨᱮᱠᱚ ᱜᱟᱞᱢᱟᱨᱟᱣ ᱠᱟᱱᱟ, "झारखंड राज्य मिला है आदिवासी को, ये बोका आदमी आदिवासी, इसको कुछ मालूम नहीं।" ᱡᱮᱭᱥᱮ ᱦᱤᱱᱫᱤ ᱨᱮᱠᱚ ᱢᱮᱱᱟ, "बंदर के हाथ में नरियल", ᱢᱟᱱᱮ ᱵᱟᱸᱫᱚᱨ ᱫᱚ ᱚᱱᱟ ᱱᱟᱨᱠᱚᱞ ᱫᱚᱭ ᱡᱚᱢᱟ ᱪᱮᱫ ᱠᱟᱛᱟᱢ, ᱵᱚᱦᱚᱜ ᱨᱮ ᱠᱩᱴᱟᱹᱢᱚᱜ᱾ ᱟᱫᱚ ᱟᱹᱫᱤᱵᱟᱹᱥᱤ ᱦᱚᱸ ᱩᱱᱟᱹᱜ ᱢᱟᱨᱟᱝ ᱨᱟᱡᱽ, ᱵᱷᱟᱨᱚᱛ ᱫᱤᱥᱚᱢ ᱨᱮ ᱡᱷᱟᱲᱠᱷᱚᱸᱰ ᱫᱚ ᱡᱮᱛᱮ ᱠᱷᱚᱡ ᱠᱤᱥᱟᱹᱬ ᱨᱟᱡᱽ ᱠᱟᱱᱟ᱾ ᱥᱳᱱᱟ, ᱪᱟᱸᱫᱤ, ᱠᱚᱭᱞᱟ, ᱞᱳᱦᱟ ᱡᱮᱛᱮᱭᱟᱜ ᱢᱮᱱᱟᱜᱼᱟ᱾ ᱟᱨ ᱚᱸᱰᱮᱱ ᱟᱹᱫᱤᱵᱟᱹᱥᱤ ᱫᱚ ᱠᱚᱠᱚᱭ ᱠᱚ ᱞᱮᱠᱟ ᱢᱮᱱᱟᱜ ᱵᱚᱱ, ᱢᱟᱹᱞᱤᱠ ᱵᱮᱱᱟᱜ ᱡᱟᱭᱜᱟ ᱨᱮ᱾ ᱛᱚ ᱠᱟᱨᱚᱱ ᱫᱚ ᱟᱹᱫᱤᱵᱟᱹᱥᱤ ᱡᱚᱵ ᱛᱚᱠ ᱱᱚᱣᱟ ᱨᱩᱢᱩ ᱵᱩᱞᱩ ᱰᱟᱸᱰᱚᱢ ᱵᱟᱨᱚᱱ ᱰᱟᱹᱱ ᱯᱟᱱᱛᱮ ᱵᱟᱭ ᱪᱟᱵᱟᱭᱟ, ᱵᱟᱭ ᱵᱟᱹᱜᱤᱭᱟ, ᱦᱟᱺᱰᱤ ᱯᱟᱹᱨᱣᱟᱹ ᱪᱚᱰᱚᱨ ᱵᱟᱭ ᱵᱟᱹᱜᱤᱭᱟ, ᱩᱱᱤ ᱫᱚ ᱱᱚᱝᱠᱟ ᱜᱮ ᱛᱟᱦᱮᱱᱟ᱾ ᱟᱨ ᱠᱟᱹᱡ ᱠᱟᱹᱡ ᱛᱮ ᱜᱚᱴᱟ ᱫᱤᱥᱚᱢ ᱠᱚ ᱞᱟᱢᱴᱟᱭᱮᱭᱟ ᱠᱚ, ᱠᱷᱚᱡᱮᱭᱟ ᱠᱚ, ᱨᱮᱡᱮᱭᱟ ᱠᱚ᱾ ᱟᱫᱚ ᱤᱧ ᱟᱨ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱟᱹᱭᱩᱨᱤᱭᱟᱹ ᱠᱚ, ᱟᱵᱚ ᱠᱚ ᱱᱚᱣᱟ ᱠᱟᱹᱢᱤ ᱨᱮᱵᱚᱱ ᱞᱟᱜᱟᱣ ᱟᱠᱟᱱᱟ᱾ ᱟᱨ ᱟᱹᱰᱤ ᱜᱟᱱ ᱦᱚᱲ ᱠᱟᱹᱡ ᱠᱟᱹᱡ ᱛᱮ ᱱᱤᱛ ᱠᱚ ᱪᱮᱫᱚᱜ ᱠᱟᱱᱟ ᱟᱨ ᱱᱚᱣᱟ ᱠᱚ ᱵᱤᱥᱣᱟᱥᱮᱫ᱾ ᱥᱟᱞᱠᱷᱟᱱ ᱢᱩᱨᱢᱩ ᱴᱷᱤᱠ ᱜᱮ ᱢᱮᱱᱮᱫᱼᱟ᱾ ᱟᱫᱚ ᱤᱧᱟᱹᱜ ᱵᱤᱨᱩᱫᱽ ᱨᱮᱦᱚᱸ ᱵᱚᱦᱩᱛ ᱠᱚ ᱯᱨᱚᱪᱟᱨᱮᱫ ᱜᱮᱭᱟ, ᱥᱟᱞᱠᱷᱟᱱ ᱢᱩᱨᱢᱩ ᱦᱟᱺᱰᱤᱭᱟ ᱢᱟᱰ ᱠᱮᱜᱼᱟ ᱠᱚ ᱢᱮᱱᱮᱫ᱾ ᱦᱟᱺᱰᱤ ᱢᱟᱰ, ᱚᱱᱟ ᱫᱚ ᱪᱮᱫ? ᱵᱟᱝᱟ, ᱦᱟᱺᱰᱤᱭᱟ ᱵᱚᱱᱫᱚᱭᱮᱫ ᱫᱚ᱾ ᱟᱫᱷᱟᱱ ᱫᱚᱠᱚ ᱢᱮᱱᱮᱫᱼᱟ, ᱵᱚᱱᱫᱚ ᱫᱚ ᱴᱷᱤᱠ ᱜᱮᱭᱟ, ᱟᱫᱚ ᱵᱟᱹᱭ ᱵᱟᱹᱭ ᱛᱮ ᱦᱩᱱᱟᱹᱝ ᱜᱮ ᱵᱚᱱᱫᱚ ᱞᱮᱠᱷᱟᱱ ᱵᱮᱥ ᱠᱚᱜᱼᱟ᱾ ᱟᱞᱮ ᱢᱟ ᱟᱹᱰᱤ ᱫᱤᱱ ᱠᱷᱚᱱ ᱞᱮ ᱧᱩ ᱯᱟᱹᱨᱠᱟᱹᱣ ᱟᱠᱟᱱᱟ ᱛᱚ, ᱮᱠ ᱵᱮᱜᱽ ᱜᱮ ᱵᱚᱱᱫᱚᱭᱮᱫ ᱠᱷᱟᱱ ᱮᱠᱫᱚᱢ ᱞᱟᱡ ᱯᱚᱥᱟᱜᱚᱜ ᱠᱟᱱ ᱞᱮᱠᱟ ᱞᱮ ᱵᱩᱡᱷᱟᱹᱣᱟ᱾ ᱟᱫᱚᱧ ᱢᱮᱛᱟ ᱠᱚ ᱠᱟᱱᱟ, ᱟᱪᱪᱷᱟ, ᱢᱤᱫᱴᱟᱝ ᱦᱚᱲ ᱨᱩᱣᱟᱹᱜ ᱠᱟᱱᱟᱭ, ᱥᱚᱠᱛᱚ ᱞᱟᱡ ᱦᱟᱹᱥᱩᱭ ᱠᱟᱱᱟ ᱪᱮ ᱵᱚᱦᱚᱜ ᱦᱟᱹᱥᱩᱭ ᱠᱟᱱᱟ, ᱟᱨ ᱵᱚᱱ ᱢᱮᱛᱟᱭᱟ, "ᱟᱢ ᱫᱚ ᱵᱟᱹᱭ ᱵᱟᱹᱭ ᱛᱮᱞᱮ ᱨᱟᱱ ᱢᱮᱭᱟ", ᱤᱱᱟᱹ ᱠᱷᱟᱱᱮ ᱠᱩᱥᱤᱭᱟ? ᱢᱮᱱᱟᱭ, "ᱮᱸᱜᱟᱢ ᱯᱮ ᱨᱟᱱ ᱠᱷᱟᱱ ᱨᱟᱱᱤᱧ ᱯᱮ, ᱵᱟᱠᱷᱟᱱ ᱜᱚᱡᱤᱧ ᱯᱮ᱾" ᱚᱱᱠᱟ ᱜᱮ ᱢᱤᱫᱴᱟᱝ ᱚᱲᱟᱜ ᱨᱮ ᱥᱮᱸᱜᱮᱞ ᱡᱩᱞ ᱮᱱᱟ, ᱟᱫᱚ ᱵᱚ ᱜᱟᱞᱢᱟᱨᱟᱣᱟ, ᱵᱟᱹᱭ ᱵᱟᱹᱭ ᱛᱮ ᱟᱵᱚ ᱤᱬᱤᱡᱟ᱾ ᱵᱟᱠᱷᱟᱱ ᱥᱟᱨᱮᱡᱚᱜᱼᱟ ᱡᱟᱦᱟᱱᱟᱜ? ᱟᱫᱚ ᱤᱧᱟᱹᱜ ᱢᱮᱱ, ᱤᱧᱤᱧ ᱢᱮᱱᱮᱜᱼᱟ, ᱦᱟᱺᱰᱤ ᱯᱟᱹᱨᱣᱟᱹ ᱫᱚ ᱵᱤᱥ ᱠᱟᱱᱟ᱾ ᱱᱚᱣᱟ ᱵᱤᱥ ᱫᱚ ᱠᱚᱢᱮᱢ ᱧᱩᱭ ᱟᱨ ᱰᱷᱮᱨᱮᱢ ᱧᱩᱭ, ᱠᱚᱢᱮᱢ ᱡᱚᱢ, ᱰᱷᱮᱨᱮᱢ ᱡᱚᱢ, ᱜᱩᱡᱩᱜ ᱟᱢ᱾ ᱟᱫᱚ ᱵᱤᱥ ᱠᱟᱱ ᱠᱷᱟᱱ ᱫᱚ ᱵᱟᱹᱜᱤᱭᱟᱜ ᱢᱮ, ᱟᱨ ᱮᱱ ᱨᱮᱦᱚᱸ ᱵᱟᱢ ᱵᱟᱹᱜᱤᱭᱟᱜ ᱠᱷᱟᱱ ᱫᱚ ᱜᱩᱡᱩᱜ ᱢᱮ, ᱚᱱᱟ ᱜᱮᱥᱮᱧ ᱢᱮᱱᱟ᱾ ᱟᱫᱚ ᱤᱧ ᱫᱚ ᱚᱠᱚᱭ ᱨᱟᱥᱴᱨᱚᱯᱚᱛᱤ ᱯᱨᱚᱫᱷᱟᱱ ᱢᱚᱱᱛᱨᱤᱧ ᱵᱟᱝ ᱠᱟᱱᱟ ᱡᱮ ᱤᱧᱤᱧ ᱢᱮᱱ ᱠᱮᱫ ᱛᱮ ᱡᱮᱛᱮ ᱦᱚᱲ ᱦᱟᱺᱰᱤ ᱯᱟᱹᱨᱣᱟᱹ ᱵᱚᱱᱫᱚᱭ ᱯᱮ᱾ ᱚᱠᱚᱭ ᱠᱚ ᱵᱟᱝ ᱵᱚᱱᱫᱚ ᱥᱟᱱᱟᱭᱮᱫ ᱯᱮᱭᱟ, ᱟᱞᱚ ᱯᱮ ᱵᱚᱱᱫᱚᱭᱟ, ᱧᱩ ᱧᱩ ᱛᱮ ᱜᱩᱡᱩᱜ ᱯᱮ᱾ ᱞᱮᱠᱤᱱ ᱡᱮᱛᱮ ᱦᱚᱲ ᱵᱟᱹᱧ ᱜᱚᱡ ᱦᱚᱪᱚ ᱟᱯᱮᱭᱟ᱾ ᱚᱠᱚᱭ ᱠᱚ ᱱᱚᱣᱟ ᱵᱟᱹᱜᱤ ᱠᱟᱛᱮ ᱵᱟᱧᱪᱟᱜ ᱥᱟᱱᱟᱭᱮᱫ ᱠᱚᱣᱟ, ᱩᱱᱠᱩ ᱫᱚ ᱤᱧ ᱵᱟᱧᱪᱟᱣ ᱠᱚᱣᱟᱹᱧ᱾ ᱤᱧ ᱦᱚᱸ ᱵᱷᱟᱨᱚᱛ ᱨᱤᱱᱤᱡ ᱢᱤᱫᱴᱟᱝ ᱰᱟᱠᱛᱚᱨ ᱞᱮᱠᱟ ᱜᱚᱴᱟ ᱠᱳᱨᱳᱱᱟ ᱵᱮᱢᱟᱨ ᱠᱚ ᱧᱟᱢ ᱟᱠᱟᱫ ᱠᱚᱣᱟ, ᱤᱧ ᱜᱮ ᱨᱟᱱᱤᱧ ᱦᱟᱹᱴᱤᱧᱮᱜᱼᱟ᱾ ᱫᱮᱞᱟ ᱵᱚᱱ ᱢᱟᱨᱮ ᱩᱭᱦᱟᱹᱨ ᱢᱟᱨᱮ ᱰᱟᱦᱟᱨ ᱵᱚ ᱵᱟᱹᱜᱤᱭᱟ, ᱱᱟᱣᱟ ᱩᱭᱦᱟᱹᱨ ᱱᱟᱣᱟ ᱰᱟᱦᱟᱨ ᱵᱚ ᱟᱯᱱᱟᱨᱟ᱾ ᱟᱨ ᱛᱮᱦᱮᱧ ᱱᱚᱜᱼᱚᱭ ᱟᱯᱮ ᱵᱷᱚᱫᱨᱚᱠ ᱡᱤᱞᱟᱹ ᱨᱮ ᱟᱹᱰᱤ ᱥᱟᱸᱜᱮ ᱦᱚᱲ ᱫᱚ ᱵᱟᱯᱮ ᱦᱮᱡ ᱟᱠᱟᱱ ᱨᱮᱦᱚᱸ,